light. Hallelujah. Jesus is truth. Hallelujah again. Jesus is King. We all love Jesus. ᱥᱟᱱᱟᱢ ᱠᱚ ᱡᱤᱥᱩ ᱢᱟᱨᱟᱝ᱾ ᱛᱚ ᱛᱤᱦᱤᱧ ᱫᱚ ᱟᱯᱮ ᱠᱚ ᱛᱟᱞᱟᱨᱮ ᱢᱤᱫ ᱵᱷᱤᱰᱤᱭᱳ ᱥᱟᱯᱲᱟᱣ ᱠᱟᱛᱮ ᱦᱮᱡ ᱠᱟᱱᱟ᱾ ᱛᱚ ᱛᱤᱦᱤᱧ ᱫᱚ ᱚᱠᱚᱭ ᱫᱚ ᱠᱟᱱᱟᱭ ᱦᱟᱸᱜ ᱢᱤᱨᱩ ᱪᱮᱬᱮ᱾ ᱛᱚ ᱱᱩᱭ ᱤᱥᱚᱨᱮ ᱥᱟᱨᱦᱟᱣ ᱤᱫᱤ ᱠᱟᱱᱟ᱾ ᱛᱚ ᱟᱵᱚ ᱯᱟᱹᱦᱤᱞ ᱚᱠᱟ ᱫᱚᱵᱚᱱ ᱧᱮᱞ ᱯᱟᱦᱟᱞ ᱠᱮᱫ ᱤᱱᱴᱨᱳ ᱨᱮ, ᱛᱚ ᱚᱠᱚᱭ ᱫᱚ ᱠᱟᱱᱟᱭ ᱦᱟᱸᱜ ᱢᱤᱨᱩ ᱪᱮᱬᱮ, ᱢᱤᱫᱴᱮᱡ ᱯᱟᱥᱴᱚᱨ ᱮ ᱨᱚᱲ ᱤᱫᱤᱭᱮᱫ ᱠᱟᱱᱟ᱾ ᱟᱨ ᱩᱱᱤ ᱛᱟᱭᱱᱚᱢ ᱨᱮ ᱦᱟᱸᱜ ᱪᱮᱫ ᱮ ᱨᱚᱲᱮᱫ ᱠᱟᱱᱟ ᱡᱮ ᱦᱟᱞᱮᱞᱩᱭᱟ᱾ ᱛᱚ ᱧᱮᱞ ᱢᱮ, ᱱᱩᱭ ᱚᱠᱚᱭ ᱫᱚ ᱵᱟᱭ ᱨᱚᱲ ᱫᱟᱲᱮᱭᱟᱜ, ᱱᱩᱭ ᱚᱠᱚᱭ ᱫᱚ ᱢᱤᱨᱩ ᱪᱮᱬᱮ, ᱛᱚ ᱱᱩᱭ ᱧᱮᱞ ᱢᱮ, ᱯᱨᱚᱵᱷᱩ ᱤᱥᱚᱨᱮ ᱥᱟᱨᱦᱟᱣ ᱤᱫᱤ ᱠᱟᱱᱟ᱾ ᱪᱮᱬᱮ ᱠᱚᱠᱚ ᱨᱚᱲ ᱫᱟᱲᱮᱭᱟᱜ ᱠᱟᱱᱟ᱾ ᱮᱱᱛᱮ ᱱᱚᱣᱟ ᱚᱠᱟᱴᱟᱜ ᱫᱚ ᱠᱟᱱᱟ ᱜᱤᱨᱡᱟᱹ ᱨᱮ, ᱛᱚ ᱚᱱᱟ ᱜᱤᱨᱡᱟᱹ ᱨᱮ ᱢᱤᱫᱴᱮᱱ ᱪᱮᱬᱮ ᱡᱩᱫᱤ ᱨᱚᱲ ᱫᱟᱲᱮᱭᱟᱜ ᱠᱟᱱᱟ, ᱤᱥᱚᱨᱮ ᱥᱟᱨᱦᱟᱣ ᱤᱫᱤ ᱠᱟᱱᱟ, ᱥᱮ ᱡᱤᱥᱩ ᱢᱟᱹᱥᱤᱭᱟᱜ ᱮ ᱢᱤᱢᱤᱫ ᱜᱚᱴᱮᱡ ᱩᱱᱤᱭᱟᱜ ᱢᱟᱹᱦᱤᱢᱟᱭ ᱥᱚᱫᱚᱨᱮᱫ ᱠᱟᱱ ᱛᱟᱭᱟ, ᱩᱱᱤ ᱚᱸᱰᱮ ᱥᱟᱨᱦᱟᱣ ᱤᱫᱤ ᱠᱟᱱᱟ᱾ ᱟᱨ ᱛᱤᱱᱟᱹᱜ ᱱᱩᱭ ᱨᱚᱲ ᱫᱟᱲᱮᱭᱟᱜ ᱠᱟᱱᱟ, ᱪᱮᱫ ᱞᱮᱠᱟᱱᱟᱜ ᱨᱚᱲ ᱫᱟᱲᱮᱭᱟᱜ ᱠᱟᱱᱟ᱾ ᱟᱨ ᱵᱚᱱ ᱢᱮᱱ ᱠᱮᱭᱟ ᱮᱱᱛᱮ ᱪᱮᱬᱮ ᱫᱚ ᱵᱚᱞᱮ ᱟᱹᱥᱩᱞ ᱠᱚ ᱨᱮᱦᱚᱸ ᱠᱚ, ᱛᱚ ᱱᱤᱛ ᱦᱟᱹᱵᱤᱡ ᱵᱟᱹᱧ ᱟᱸᱡᱚᱢ ᱠᱟᱜ ᱠᱚᱣᱟ ᱮᱱᱛᱮ ᱱᱩᱭ ᱢᱤᱨᱩ ᱪᱮᱬᱮ ᱨᱚᱲᱮᱫ ᱠᱟᱱ ᱞᱮᱠᱟ ᱫᱚ᱾ ᱟᱵᱚ ᱵᱤᱨ ᱨᱮᱱ ᱞᱮᱧᱚᱜ ᱴᱩᱸᱰᱟᱹ ᱡᱟᱱᱣᱟᱨ ᱠᱚᱦᱚᱸ ᱟᱨ ᱡᱟᱦᱟᱸ ᱛᱤᱱᱟᱹᱜ ᱜᱮ ᱢᱮᱱᱟᱜ ᱠᱚᱣᱟ, ᱢᱟᱱᱮ ᱤᱥᱚᱨ ᱵᱟᱵᱟ ᱟᱭᱟᱜ ᱢᱩᱴᱷᱟᱹᱱ ᱟᱨ ᱩᱨᱜᱟᱹᱱ ᱞᱮᱠᱟᱭ ᱵᱮᱱᱟᱣ ᱠᱟᱜ ᱵᱚᱱ ᱨᱮᱦᱚᱸ, ᱛᱚ ᱟᱵᱚ ᱩᱱᱤ ᱵᱟᱵᱚᱱ ᱫᱤᱥᱟᱹᱭᱮᱫᱮ ᱠᱟᱱᱟ ᱥᱮ ᱩᱱᱤ ᱵᱟᱵᱚᱱ ᱥᱮᱵᱟ ᱥᱟᱨᱦᱟᱣ ᱮᱫᱮ ᱠᱟᱱᱟ᱾ ᱮᱱᱛᱮ ᱢᱤᱫᱴᱩᱝ ᱠᱟᱛᱷᱟ ᱟᱵᱚᱣᱟᱜ ᱢᱚᱪᱟ ᱠᱷᱚᱱ ᱵᱟᱝ ᱩᱰᱩᱠᱚᱜ ᱠᱟᱱᱟ ᱡᱮ ᱵᱚᱞᱮ ᱤᱧ ᱤᱥᱚᱨᱤᱧ ᱥᱟᱨᱦᱟᱣᱮᱭᱟ᱾ ᱟᱨ ᱵᱟᱵᱚᱱ ᱯᱨᱚᱪᱟᱨᱮᱫ ᱠᱟᱱᱟ ᱮᱱᱛᱮ ᱡᱟᱦᱟᱸ ᱛᱤᱱᱟᱹᱜ ᱟᱵᱚ ᱵᱟᱭᱵᱮᱞ ᱨᱮᱭᱟᱜ ᱠᱟᱛᱷᱟ ᱠᱚᱵᱚᱱ ᱵᱟᱰᱟᱭᱟ᱾ ᱛᱚ ᱚᱱᱟ ᱠᱚᱫᱚ ᱱᱤᱛᱚᱜ ᱱᱩᱭ ᱚᱠᱚᱭ ᱫᱚ ᱠᱟᱱᱟᱭ ᱦᱟᱸᱜ ᱪᱮᱬᱮ, ᱛᱚ ᱱᱩᱭ ᱧᱮᱞ ᱢᱮ, ᱪᱮᱬᱮ ᱪᱤᱯᱨᱩᱫ ᱠᱚ ᱢᱩᱫᱽ ᱨᱮᱱ ᱢᱤᱫ ᱪᱮᱬᱮ ᱠᱟᱱᱟᱭ᱾ ᱛᱚ ᱱᱩᱭ ᱫᱚᱭ ᱨᱚᱲ ᱫᱟᱲᱮᱭᱟᱜ ᱠᱟᱱᱟ᱾ ᱟᱨ ᱱᱩᱭᱟᱜ ᱢᱚᱪᱟ ᱠᱷᱚᱱ ᱟᱵᱚ ᱡᱟᱦᱟᱸ ᱛᱤᱱᱟᱹᱜ ᱵᱚᱱ ᱟᱸᱡᱚᱢᱮᱫ ᱠᱟᱱ, ᱛᱚ ᱩᱱᱟᱹᱜ ᱦᱚᱲ ᱠᱚ ᱥᱟᱢᱟᱝ ᱨᱮ ᱮᱱᱛᱮ ᱱᱩᱭ ᱧᱮᱞ ᱢᱮ, ᱯᱨᱚᱵᱷᱩ ᱤᱥᱚᱨᱮ ᱥᱟᱨᱦᱟᱣ ᱤᱫᱤ ᱠᱟᱱᱟ᱾ ᱛᱚ ᱟᱵᱚ ᱵᱚᱱ ᱧᱮᱞ ᱞᱮᱠᱷᱟᱡ, ᱛᱚ 5 ᱢᱤᱱᱤᱴ ᱜᱟᱱ, 10 ᱢᱤᱱᱤᱴ ᱜᱟᱱ ᱩᱱᱤ ᱵᱟᱵᱚᱱ ᱫᱤᱥᱟᱹᱭᱮᱫᱮ ᱠᱟᱱᱟ᱾ ᱮᱱᱛᱮ ᱟᱵᱚᱭ ᱵᱮᱱᱟᱣ ᱟᱠᱟᱫ ᱵᱚᱱ, ᱟᱵᱚᱣᱟᱜ ᱦᱚᱲᱢᱚ, ᱢᱩᱴᱷᱟᱹᱱ, ᱛᱤ, ᱡᱟᱸᱜᱟ ᱥᱮ ᱦᱚᱲᱢᱚ ᱨᱮᱭᱟᱜ ᱦᱟᱹᱴᱤᱧ ᱠᱚ ᱡᱟᱦᱟᱸ ᱛᱤᱱᱟᱹᱜ ᱟᱭᱟᱜ ᱨᱩᱯ ᱟᱨ ᱩᱨᱜᱟᱹᱱ ᱞᱮᱠᱟᱜᱮ ᱟᱡ ᱵᱮᱱᱟᱣ ᱟᱠᱟᱫ ᱵᱚᱱ᱾ ᱟᱡ ᱵᱮᱱᱟᱣ ᱠᱮᱫ ᱵᱚᱱᱟ, ᱚᱱᱟ ᱢᱟ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱟᱨ ᱡᱚᱛᱚ ᱡᱟᱱᱣᱟᱨ ᱠᱚ ᱠᱷᱚᱡ, ᱞᱤᱧᱚᱜ ᱴᱩᱱᱟᱹ ᱡᱟᱱᱣᱟᱨ ᱠᱚ ᱠᱷᱚᱡ ᱟᱵᱚ ᱫᱚᱵᱚᱱ ᱥᱚᱨᱚᱥᱟᱱ ᱜᱮᱭᱟ᱾ ᱟᱨ ᱟᱵᱚ ᱥᱚᱨᱚᱥᱟᱱ ᱦᱚᱲ ᱦᱩᱭ ᱠᱟᱛᱮ ᱨᱮᱦᱚᱸ, ᱥᱮ ᱥᱚᱨᱚᱥᱟᱱ ᱢᱟᱱᱣᱟ ᱦᱩᱭ ᱠᱟᱛᱮ ᱨᱮᱦᱚᱸ, ᱟᱵᱚ ᱡᱚᱠᱷᱚᱱ ᱤᱥᱚᱨ ᱵᱟᱵᱚᱱ ᱥᱟᱨᱦᱟᱣ ᱮᱫᱮ ᱠᱟᱱᱟ, ᱥᱮ ᱚᱠᱚᱭ ᱠᱚᱢᱟ ᱪᱚᱝ ᱚᱱᱠᱟ ᱢᱮᱱᱟᱜ ᱠᱚᱣᱟ, ᱮᱱᱛᱮ ᱢᱮᱱᱟᱭ, "ᱤᱧ ᱫᱚ ᱪᱮᱫ ᱤᱧ ᱥᱟᱨᱦᱟᱣᱮᱭᱟ?" ᱮᱱᱛᱮ ᱚᱠᱚᱭ ᱠᱚ ᱠᱟᱹᱭ ᱠᱟᱫᱟ, ᱚᱠᱚᱭ ᱠᱚᱠᱚ ᱯᱟᱯᱮᱫ ᱠᱟᱱᱟ, ᱩᱱᱠᱩ ᱜᱮᱠᱚ ᱫᱤᱥᱟᱹᱭᱮᱭᱟ, ᱩᱱᱠᱩ ᱜᱮᱠᱚ ᱨᱚᱲᱟ, ᱥᱮ ᱩᱱᱠᱩ ᱜᱮᱠᱚ ᱵᱤᱱᱛᱤ ᱯᱨᱟᱨᱛᱷᱚᱱᱟᱭᱟ᱾ ᱟᱨ ᱤᱧ ᱫᱚ ᱪᱮᱫᱟᱜ? ᱟᱨ ᱜᱤᱨᱡᱟᱹ ᱪᱮᱫᱟᱜ ᱤᱧ ᱪᱟᱞᱟᱜᱼᱟ? ᱟᱨ ᱪᱮᱫᱟᱜ ᱤᱧ ᱥᱮᱨᱮᱧ ᱫᱩᱨᱟᱹᱝᱟ? ᱚᱠᱚᱭ ᱠᱚᱠᱚ ᱯᱟᱯᱮᱫ ᱠᱟᱱ, ᱚᱠᱚᱭ ᱠᱚᱠᱚ ᱠᱟᱹᱭᱮᱫ ᱠᱟᱱ, ᱛᱚ ᱩᱱᱠᱩ ᱜᱮᱠᱚ ᱪᱟᱞᱟᱜᱼᱟ᱾ ᱮᱱᱛᱮ ᱩᱱᱠᱩᱣᱟᱜ ᱫᱚ ᱠᱟᱹᱭ ᱢᱮᱱᱟᱜ ᱛᱟᱠᱚᱣᱟ᱾ ᱛᱚ ᱴᱷᱤᱠ ᱜᱮᱭᱟ, ᱢᱟᱹᱥᱤ ᱢᱤᱥᱮᱥ ᱠᱚ, ᱟᱹᱰᱤ ᱠᱩᱥᱤ ᱟᱨ ᱨᱟᱹᱥᱠᱟᱹ ᱟᱹᱭᱠᱟᱹᱜ ᱠᱟᱱᱟ ᱡᱮ ᱵᱤᱨ ᱨᱮᱱ ᱪᱮᱬᱮ ᱠᱚᱠᱚ ᱥᱟᱨᱦᱟᱣ ᱮᱫᱮ ᱠᱟᱱᱟ᱾ ᱛᱚ ᱴᱷᱤᱠ ᱜᱮᱭᱟ, ᱢᱟᱹᱥᱤ ᱢᱤᱥᱮᱥ ᱠᱚ, ᱱᱚᱣᱟ ᱪᱮᱱᱮᱞ ᱨᱮ ᱮᱦᱚᱵ ᱠᱷᱚᱱ ᱢᱩᱪᱟᱹᱫ ᱦᱟᱹᱵᱤᱡ ᱟᱯᱮ ᱵᱟᱱᱟᱣ ᱛᱟᱦᱮᱱ ᱯᱮ, ᱟᱨ ᱵᱟᱝᱠᱷᱟᱱ ᱯᱮ ᱥᱠᱤᱯ ᱡᱟᱦᱟᱸ ᱞᱮᱠᱷᱟᱱ ᱵᱟᱝ ᱜᱮᱯᱮ ᱵᱩᱡᱷᱟᱹᱣ ᱫᱟᱲᱮᱭᱟᱜᱼᱟ ᱡᱮ ᱛᱮᱦᱮᱧᱟᱜ ᱵᱷᱤᱰᱤᱭᱳ ᱫᱚ ᱟᱹᱰᱤ ᱤᱱᱴᱟᱨᱮᱥᱴᱤᱝ ᱠᱟᱱᱟ᱾ ᱚᱱᱟ ᱠᱷᱟᱹᱛᱤᱨ ᱛᱮ ᱟᱯᱮ ᱠᱚ ᱛᱟᱞᱟᱨᱮ ᱟᱹᱜᱩ ᱦᱩᱭ ᱠᱟᱱᱟ᱾ ᱟᱨᱦᱚᱸ ᱱᱚᱣᱟ ᱵᱟᱵᱚᱛ ᱨᱮ ᱟᱨᱦᱚᱸ ᱢᱤᱫ ᱫᱷᱟᱣ ᱤᱧ ᱨᱤᱯᱤᱴ ᱛᱟᱵᱚᱱᱟ ᱡᱮ ᱩᱱᱤ ᱪᱮᱬᱮ ᱪᱮᱫ ᱞᱮᱠᱟ ᱡᱤᱥᱩ ᱢᱟᱹᱥᱤ ᱥᱮ ᱤᱥᱚᱨ ᱵᱟᱵᱟᱭ ᱥᱟᱨᱦᱟᱣ ᱮᱫᱮ ᱠᱟᱱᱟ᱾ ᱛᱚ ᱫᱮᱞᱟ ᱟᱨ ᱢᱤᱫ ᱫᱷᱟᱣ ᱤᱧ ᱫᱮᱠᱷᱟᱣ ᱟᱯᱮ ᱠᱟᱱᱟ᱾ Life. Hallelujah. Jesus is truth. Hallelujah again. Jesus is King. We all love Jesus. Jesus is life. Hallelujah. Jesus is truth. Hallelujah again. Jesus is King. We all love Jesus. ᱮᱱᱛᱮ ᱱᱩᱭ ᱢᱤᱨᱩ ᱪᱮᱬᱮ ᱧᱮᱞ ᱢᱮ, ᱤᱥᱚᱨᱮ ᱥᱟᱨᱦᱟᱣ ᱮᱫᱮ ᱠᱟᱱᱟ᱾ ᱟᱨ ᱟᱵᱚ ᱡᱚᱛᱚ ᱦᱚᱲᱮ ᱪᱮᱫ ᱟᱵᱚᱱ ᱠᱟᱱᱟ᱾ ᱛᱚ ᱟᱵᱚ ᱵᱚᱞᱮ ᱮᱴᱟᱜ ᱠᱚᱵᱚᱱ ᱪᱮᱫ ᱟᱠᱚᱣᱟ, ᱚᱱᱠᱟᱱ ᱫᱚ ᱵᱟᱝ ᱠᱟᱱᱟ, ᱢᱮᱱᱠᱷᱟᱱ ᱢᱤᱨᱩ ᱪᱮᱬᱮ ᱜᱮ ᱟᱵᱚᱭᱮ ᱪᱮᱫ ᱟᱵᱚᱱ ᱠᱟᱱᱟ᱾ ᱛᱚ ᱱᱚᱰᱮ ᱪᱮᱫ ᱢᱮᱱᱮᱫ ᱠᱟᱱᱟ? ᱡᱤᱥᱩ ᱢᱟᱹᱥᱤ ᱟᱵᱚ ᱡᱚᱛᱚ ᱦᱚᱲᱮ ᱫᱩᱞᱟᱹᱲᱮᱫ ᱵᱚᱱᱟ᱾ ᱛᱚ ᱱᱚᱣᱟ ᱥᱤᱠᱷᱟᱹᱣᱱᱟ ᱫᱚ ᱚᱠᱟ ᱠᱷᱚᱱᱮ ᱧᱟᱢ ᱠᱮᱫᱟ? ᱛᱚ ᱚᱠᱚᱭ ᱦᱟᱸᱜ ᱩᱱᱤ ᱯᱷᱮᱰ ᱨᱮ ᱢᱮᱱᱟᱭ, ᱯᱟᱥᱴᱚᱨ ᱞᱮᱠᱟᱱ ᱦᱚᱲ, ᱛᱚ ᱩᱱᱤ ᱴᱷᱮᱱ ᱠᱷᱚᱱ ᱜᱮ ᱥᱤᱠᱷᱟᱹᱣᱱᱟ ᱧᱟᱢ ᱠᱮᱫᱟ᱾ ᱛᱚ ᱧᱮᱞ ᱢᱮ, ᱟᱵᱚ ᱵᱚᱞᱮ ᱚᱱᱠᱟ ᱵᱚᱱ ᱥᱟᱨᱦᱟᱣ ᱫᱟᱲᱮᱭᱟᱭᱟ, ᱚᱱᱟ ᱢᱟ ᱵᱟᱝ, ᱢᱮᱱᱠᱷᱟᱱ ᱟᱵᱚ ᱠᱷᱚᱱ ᱮᱴᱟᱜ ᱨᱮ ᱪᱟᱞᱟᱜ ᱠᱟᱱᱟ᱾ ᱟᱨ ᱵᱟᱭᱵᱮᱞ ᱨᱮ ᱱᱤᱭᱟᱹ ᱜᱮ ᱥᱚᱫᱚᱨᱮᱫ ᱠᱟᱱᱟ ᱡᱮ ᱢᱤᱫ ᱡᱟᱹᱛ ᱨᱮᱱ ᱠᱚ ᱴᱷᱮᱱ ᱮᱴᱟᱜ ᱡᱟᱹᱛ ᱨᱮ ᱪᱟᱞᱟᱜᱼᱟ᱾ ᱪᱮᱫ ᱪᱟᱞᱟᱜᱼᱟ? ᱫᱷᱚᱨᱚᱢ ᱨᱮᱭᱟᱜ ᱠᱟᱹᱢᱤ᱾ ᱛᱚ ᱧᱮᱞ ᱢᱮ ᱦᱟᱸᱜ, ᱟᱵᱚ ᱢᱟᱱᱣᱟ ᱢᱟ ᱤᱥᱚᱨ ᱵᱟᱵᱚᱱ ᱥᱟᱨᱦᱟᱣ ᱮᱫᱮ ᱠᱟᱱ, ᱛᱚᱵᱮ ᱠᱷᱟᱱ ᱧᱮᱞ ᱢᱮ, ᱵᱤᱨ ᱨᱮᱱ ᱞᱤᱧᱚᱜ ᱴᱩᱱᱟᱹ ᱡᱟᱱᱣᱟᱨ ᱠᱚ ᱥᱟᱨᱦᱟᱣ ᱮᱫᱮ ᱠᱟᱱᱟ᱾ ᱛᱚ ᱚᱱᱟ ᱛᱮᱜᱤᱧ ᱢᱮᱱᱟ, ᱛᱚ ᱟᱵᱚ ᱡᱟᱱᱣᱟᱨ ᱠᱟᱱ ᱦᱤᱥᱟᱹᱵ ᱛᱮ ᱥᱮ ᱞᱮᱧᱚᱜ ᱴᱩᱰᱟᱹᱝ ᱠᱟᱱ ᱦᱤᱥᱟᱹᱵ ᱛᱮ, ᱵᱤᱨ ᱨᱮ ᱞᱮᱧᱚᱜ ᱴᱩᱰᱟᱹᱝ ᱡᱟᱱᱣᱟᱨ ᱠᱚ ᱪᱮᱛᱟᱱ ᱨᱮ ᱟᱵᱚ ᱢᱤᱢᱤᱫ ᱜᱚᱴᱮᱡ ᱚᱫᱷᱤᱠᱟᱨ ᱢᱮᱱᱟᱜ ᱛᱟᱵᱚᱱ᱾ ᱛᱚ ᱱᱚᱰᱮ ᱵᱟᱪᱷᱟᱣ ᱵᱷᱮᱜᱟᱨ ᱡᱟᱹᱨᱩᱲᱟ ᱡᱮ ᱢᱮᱱᱟᱜ ᱢᱟ ᱢᱮᱱᱟᱜ ᱜᱮᱭᱟ, ᱢᱮᱱᱠᱷᱟᱱ ᱱᱤᱨᱫᱳᱥᱤ ᱡᱟᱱᱣᱟᱨ ᱩᱱᱤ ᱪᱮᱫᱟᱜ ᱤᱧ ᱪᱤᱠᱟᱹᱭᱮᱭᱟ, ᱪᱮᱫᱟᱜ ᱤᱧ ᱱᱚᱥᱴᱚᱭᱮᱭᱟ? ᱡᱚᱛᱚ ᱡᱟᱱᱣᱟᱨ ᱠᱚ ᱥᱟᱨᱦᱟᱣ ᱤᱫᱤ ᱠᱟᱱᱟ᱾ ᱛᱚ ᱱᱚᱰᱮ ᱵᱚᱱ ᱧᱮᱞ ᱞᱮᱠᱷᱟᱡ ᱵᱤᱨ ᱨᱮᱱ ᱞᱮᱧᱚᱜ ᱴᱩᱰᱟᱹᱝ ᱡᱟᱱᱣᱟᱨ ᱠᱚᱦᱚᱸ ᱮᱱᱛᱮ ᱟᱠᱚᱣᱟᱜ ᱵᱷᱟᱥᱟ ᱵᱟᱵᱚᱱ ᱵᱩᱡᱷᱟᱹᱣᱟ, ᱮᱱᱛᱮ ᱟᱠᱚ ᱪᱮᱫ ᱠᱚ ᱨᱚᱲ ᱮᱫᱟ ᱟᱨ ᱪᱮᱫ ᱵᱟᱠᱚ ᱨᱚᱲ ᱮᱫᱟ᱾ ᱢᱮᱱᱠᱷᱟᱱ ᱱᱩᱭ ᱚᱠᱚᱭ ᱫᱚ ᱢᱤᱨᱩ ᱪᱮᱬᱮ ᱠᱟᱱᱟᱭ, ᱛᱚ ᱱᱩᱭ ᱫᱚ ᱟᱵᱚᱣᱟᱜ ᱵᱷᱟᱥᱟᱭ ᱪᱮᱫ ᱠᱟᱣᱫᱮᱭᱟ᱾ ᱟᱵᱚᱣᱟᱜ ᱵᱷᱟᱥᱟᱭ ᱪᱮᱫ ᱠᱟᱣᱫᱮ ᱛᱮ ᱱᱩᱭ ᱫᱚ ᱚᱱᱟ ᱞᱮᱝᱜᱩᱭᱮᱡᱽ ᱛᱮ ᱨᱚᱲᱮᱫ ᱠᱟᱱᱟ, ᱟᱨ ᱚᱱᱟ ᱞᱮᱝᱜᱩᱭᱮᱡᱽ ᱛᱮ ᱨᱚᱲ ᱠᱟᱛᱮ ᱡᱟᱦᱟᱸ ᱛᱤᱱᱟᱹᱜ ᱚᱸᱰᱮ ᱢᱮᱱᱟᱜ ᱠᱚᱣᱟ, ᱩᱱᱠᱩ ᱡᱚᱛᱚ ᱦᱚᱲ ᱠᱚ ᱟᱸᱡᱚᱢ ᱵᱷᱮᱜᱟᱨᱮᱫ ᱠᱟᱱᱟ, ᱮᱱᱛᱮ ᱱᱩᱭ ᱢᱤᱨᱩ ᱪᱮᱬᱮ ᱫᱚ ᱱᱚᱣᱟᱭ ᱨᱚᱲ ᱮᱫᱟ ᱢᱮᱱᱛᱮ᱾ ᱛᱚ ᱟᱵᱚ ᱧᱮᱞ ᱢᱮ, ᱟᱵᱚ ᱠᱷᱩᱫ ᱟᱵᱚ ᱵᱚᱱ ᱧᱮᱞᱚᱜᱚᱜ ᱠᱟᱱᱟ, ᱤᱧ ᱫᱚᱧ ᱢᱤᱫ ᱢᱟᱱᱣᱟ ᱠᱟᱹᱱᱟᱹᱧ ᱢᱮᱱᱛᱮ, ᱡᱚᱛᱚ ᱠᱷᱚᱱ ᱥᱚᱨᱚᱥ ᱩᱛᱟᱹᱨ, ᱡᱟᱱᱣᱟᱨ ᱠᱚ ᱠᱷᱚᱱ ᱥᱚᱨᱚᱥ ᱩᱛᱟᱹᱨ ᱫᱚᱧ ᱤᱧ ᱠᱟᱱ ᱜᱮᱭᱟ, ᱮᱱᱛᱮ ᱟᱭᱟᱜ ᱢᱩᱴᱷᱟᱹᱱ ᱟᱨ ᱩᱨᱜᱟᱹᱱ ᱞᱮᱠᱟᱜᱮ ᱤᱧᱮ ᱵᱮᱱᱟᱣ ᱠᱟᱹᱫᱤᱧᱟ᱾ ᱟᱨ ᱟᱵᱚ ᱚᱱᱟ ᱠᱚ ᱟᱵᱚ ᱵᱚᱱ ᱜᱩᱱᱟᱹᱱᱚᱜᱼᱟ, ᱮᱱᱛᱮ ᱤᱧ ᱫᱚ ᱤᱥᱥᱚᱨ ᱵᱟᱵᱟᱣᱟᱜ ᱢᱩᱴᱷᱟᱹᱱ ᱟᱨ ᱩᱨᱜᱟᱹᱱ ᱞᱮᱠᱟᱧ ᱵᱮᱱᱟᱣ ᱦᱚᱪᱚ ᱟᱠᱟᱱᱟ᱾ ᱛᱟᱦᱚᱞᱮ ᱤᱧ ᱪᱮᱫᱟᱜ ᱤᱥᱥᱚᱨ ᱵᱟᱹᱧ ᱚᱬᱦᱮᱭᱮᱭᱟ? ᱛᱟᱦᱚᱞᱮ ᱤᱧ ᱪᱮᱫᱟᱜ ᱤᱥᱥᱚᱨ ᱵᱟᱹᱧ ᱥᱟᱨᱦᱟᱣᱮᱭᱟ? ᱛᱟᱦᱚᱞᱮ ᱤᱧ ᱪᱮᱫᱟᱜ ᱤᱥᱥᱚᱨ ᱵᱟᱹᱧ ᱥᱮᱣᱟᱣᱟᱭᱟ? ᱛᱚ ᱱᱚᱣᱟ ᱫᱚ ᱢᱚᱱᱮ ᱨᱮ ᱪᱮᱫᱟᱜ ᱵᱟᱵᱚᱱ ᱜᱩᱱᱟᱹᱱᱚᱜ ᱠᱟᱱᱟ? ᱛᱚ ᱧᱮᱞ ᱢᱮ, ᱢᱤᱨᱩ ᱪᱮᱬᱮ ᱧᱮᱞ ᱢᱮ, ᱚᱸᱰᱮ ᱚᱱᱟ ᱜᱤᱨᱡᱟᱹ ᱨᱮᱱ ᱠᱚ ᱥᱤᱠᱷᱟᱹᱣ ᱟᱠᱚ ᱠᱟᱱᱟ, ᱟᱨ ᱚᱱᱟ ᱦᱚᱸ ᱠᱟᱱᱟ ᱜᱤᱨᱡᱟᱹ ᱚᱲᱟᱜ ᱨᱮ᱾ ᱛᱚ ᱮᱢᱱᱮ ᱨᱮᱫᱚ ᱢᱮᱱ ᱠᱮᱭᱟ ᱵᱚᱞᱮ ᱠᱩᱪ ᱵᱷᱤ ᱦᱳ, ᱦᱮᱸ ᱥᱮ ᱵᱟᱝ? ᱮᱢᱱᱮ ᱨᱮᱫᱚ ᱢᱮᱱ ᱠᱮᱭᱟ ᱡᱟᱦᱟᱱᱟᱜ ᱜᱮ ᱦᱩᱭ ᱦᱚᱪᱚᱣᱟᱱ ᱜᱮ᱾ ᱛᱚ ᱚᱱᱠᱟᱱᱟᱜ ᱫᱚ ᱵᱟᱝ ᱠᱟᱱᱟ᱾ ᱛᱚ ᱱᱚᱣᱟ ᱫᱚ ᱢᱤᱫᱴᱮᱡ ᱪᱟᱨᱪ ᱨᱮ ᱠᱟᱱᱟ᱾ ᱛᱚ ᱪᱟᱨᱪ ᱨᱮ ᱱᱩᱭ ᱢᱤᱨᱩ ᱪᱮᱬᱮ ᱧᱮᱞ ᱢᱮ, ᱤᱥᱥᱚᱨᱟᱜ ᱥᱟᱨᱦᱟᱣ ᱵᱟᱵᱚᱫ, ᱢᱟᱱᱮ ᱡᱤᱥᱩ ᱢᱟᱹᱥᱤᱭᱟᱜ ᱢᱤᱢᱤᱫ ᱜᱚᱴᱮᱡ ᱚᱠᱟᱴᱟᱜ ᱫᱷᱚᱨᱚᱢ ᱨᱮᱭᱟᱜ ᱠᱟᱹᱢᱤ, ᱮᱱᱛᱮ ᱟᱵᱚ ᱡᱤᱥᱩ ᱢᱟᱹᱥᱤ ᱡᱚᱛᱚ ᱦᱚᱲᱮ ᱫᱩᱞᱟᱹᱲ ᱟᱵᱚᱱᱟ᱾ ᱛᱚ ᱱᱚᱣᱟ ᱠᱟᱛᱷᱟ ᱫᱚ ᱩᱱᱤ ᱢᱤᱨᱩ ᱪᱮᱬᱮ ᱯᱩᱨᱟᱹᱭ ᱪᱮᱫ ᱦᱚᱪᱚ ᱠᱟᱱᱟ᱾ ᱟᱵᱚ ᱵᱚᱱ ᱟᱹᱥᱩᱞ ᱠᱟᱜ ᱠᱚᱣᱟ, ᱛᱚ ᱟᱵᱚ ᱚᱱᱠᱟ ᱵᱚᱱ ᱪᱮᱫ ᱟᱠᱚ ᱠᱟᱱᱟ? ᱵᱟᱝᱟ᱾ ᱛᱚ ᱵᱟᱵᱚᱱ ᱪᱮᱫ ᱟᱠᱚ ᱠᱟᱱ ᱨᱮᱦᱚᱸ, ᱢᱟᱱᱮ ᱩᱱᱠᱩ ᱮᱱ ᱨᱮᱦᱚᱸ ᱤᱥᱥᱚᱨ ᱠᱚ ᱥᱟᱨᱦᱟᱣ ᱤᱫᱤ ᱠᱟᱱᱟ᱾ ᱛᱚ ᱱᱚᱣᱟ ᱜᱮ ᱢᱤᱫᱴᱮᱱ ᱥᱮᱨᱮᱧ ᱠᱚ ᱵᱮᱱᱟᱣ ᱠᱟᱫᱟ, ᱟᱨ ᱚᱱᱟ ᱥᱮᱨᱮᱧ ᱫᱚ ᱛᱷᱚᱲᱟ ᱜᱟᱱᱤᱧ ᱫᱤᱥᱟᱹ ᱧᱚᱜ ᱮᱫᱟ, ᱯᱩᱨᱟᱹ ᱫᱚ ᱵᱟᱝ᱾ ᱛᱚ ᱚᱱᱟ ᱫᱚ ᱪᱮᱫ ᱞᱮᱠᱟ ᱥᱮᱨᱮᱧ ᱛᱟᱦᱮᱸ ᱠᱟᱱᱟ? ᱥᱟᱨᱦᱟᱣ ᱢᱮ ᱠᱚ ᱡᱤᱥᱩ ᱵᱤᱨ ᱨᱮᱱ ᱪᱮᱬᱮ ᱠᱚ, ᱤᱧ ᱦᱚᱧ ᱥᱟᱨᱦᱟᱣ ᱢᱮᱭᱟ ᱤᱧᱟᱹᱜ ᱟᱲᱟᱝ ᱛᱮ᱾ ᱛᱚ ᱚᱱᱟ ᱥᱮᱨᱮᱧ ᱢᱟᱵᱚᱱ ᱵᱟᱲᱟᱭ ᱜᱮᱭᱟ᱾ ᱟᱫᱚ ᱱᱚᱰᱮ ᱱᱚᱣᱟ ᱛᱟᱞᱟᱨᱮ ᱡᱩᱫᱤ ᱥᱮᱨᱮᱧ ᱤᱧ ᱵᱷᱩᱞ ᱠᱟᱜ ᱠᱷᱟᱡ ᱫᱚ ᱚᱱᱟ ᱫᱚ ᱤᱠᱟᱹ᱾ ᱮᱱᱨᱮᱦᱚᱸ ᱢᱟᱱᱮ ᱱᱚᱰᱮ ᱵᱤᱨ ᱨᱮᱱ ᱞᱮᱧᱚᱜ ᱴᱩᱱᱩ ᱡᱟᱱᱣᱟᱨ ᱦᱚᱸᱠᱚ ᱥᱮᱨᱮᱧ ᱥᱟᱨᱦᱟᱣ ᱤᱫᱤ ᱠᱟᱱᱟ᱾ ᱥᱮᱨᱮᱧ ᱢᱟᱱᱮ ᱩᱱᱤ ᱠᱚ ᱚᱬᱦᱮ ᱤᱫᱤ ᱠᱟᱱᱟ, ᱩᱱᱤ ᱠᱚ ᱥᱟᱨᱦᱟᱣ ᱤᱫᱤ ᱠᱟᱱᱟ᱾ ᱛᱚ ᱟᱵᱚ ᱚᱱᱟ ᱠᱚ ᱥᱮᱨᱮᱧ ᱢᱤᱢᱤᱫ ᱜᱚᱴᱮᱡ ᱠᱚ ᱵᱮᱱᱟᱣᱮᱫ ᱠᱟᱱ ᱛᱟᱵᱚᱱᱟ᱾ ᱮᱱᱛᱮ ᱨᱮᱦᱚᱸ ᱩᱱᱠᱩ ᱡᱟᱱᱣᱟᱨ ᱥᱮ ᱩᱱᱠᱩ ᱪᱮᱬᱮ ᱪᱤᱯᱨᱩᱫ ᱠᱚ ᱤᱥᱥᱚᱨ ᱠᱚ ᱥᱟᱨᱦᱟᱣ ᱤᱫᱤ ᱠᱟᱱ ᱠᱷᱟᱡ, ᱛᱚᱵᱮ ᱧᱮᱞ ᱢᱮ, ᱟᱵᱚ ᱢᱟᱱᱣᱟ ᱫᱚ ᱪᱮᱫᱟᱜ ᱵᱚᱱ ᱥᱟᱨᱦᱟᱣ ᱤᱫᱤ ᱠᱟᱱᱟ? ᱛᱚ ᱚᱱᱠᱟᱱᱟᱜ ᱫᱚ ᱵᱟᱝ ᱠᱟᱱᱟ᱾ ᱟᱵᱚ ᱢᱟᱱᱣᱟ ᱦᱚᱸ ᱤᱥᱥᱚᱨ ᱥᱟᱨᱦᱟᱣ ᱡᱟᱹᱨᱩᱲ ᱠᱟᱱ ᱛᱟᱵᱚᱱᱟ᱾ ᱟᱨ ᱵᱟᱵᱚᱱ ᱥᱟᱨᱦᱟᱣ ᱞᱮᱠᱷᱟᱡ ᱛᱚ ᱟᱵᱚ ᱵᱮᱠᱟᱨ ᱵᱚᱱ ᱵᱮᱱᱟᱣ ᱦᱚᱪᱚ ᱠᱟᱱᱟ᱾ ᱚᱠᱟᱴᱟᱜ ᱠᱟᱹᱢᱤ ᱨᱮᱦᱚᱸ ᱵᱟᱵᱚᱱ ᱡᱚᱡᱟᱣ ᱠᱟᱱᱟ᱾ ᱛᱚᱵᱚᱱ ᱡᱚᱡᱟᱣ ᱞᱮᱱᱠᱷᱟᱡ ᱟᱵᱚ ᱩᱱᱤ ᱠᱷᱚᱡ ᱛᱚᱯᱷᱟᱛ ᱨᱮᱫᱚ ᱵᱟᱵᱚᱱ ᱛᱟᱦᱮᱸ ᱠᱚᱜᱼᱟ᱾ ᱧᱮᱞ ᱢᱮ ᱦᱟᱸᱜ, ᱱᱚᱰᱮ ᱩᱱᱠᱩ ᱪᱮᱬᱮ ᱪᱤᱯᱨᱩᱫ ᱜᱮ ᱦᱟᱸᱜ ᱤᱥᱟᱹᱱ ᱟᱵᱚ ᱢᱟᱱᱣᱟ ᱠᱚ ᱠᱷᱚᱡ ᱫᱚᱠᱚ ᱞᱟᱦᱟᱜ ᱠᱟᱱᱟ᱾ ᱛᱚ ᱧᱮᱞ ᱢᱮ, ᱟᱵᱚ ᱚᱠᱚᱭ ᱠᱚᱴᱷᱮᱱ ᱠᱷᱚᱡ ᱪᱮᱫ ᱫᱚᱨᱠᱟᱨ ᱠᱟᱱᱟ, ᱢᱟᱱᱮ ᱚᱠᱚᱭ ᱠᱚᱴᱷᱮᱱ ᱠᱷᱚᱡ ᱪᱮᱫ ᱡᱟᱹᱨᱩᱲ ᱠᱟᱱᱟ᱾ ᱪᱮᱬᱮ ᱠᱚᱴᱷᱮᱱ ᱠᱷᱚᱱ ᱜᱮ ᱟᱵᱚ ᱫᱚ ᱪᱮᱫ ᱡᱟᱹᱨᱩᱲ ᱠᱟᱱᱟ᱾ ᱟᱨ ᱚᱱᱟ ᱫᱚ ᱪᱮᱫ ᱞᱮᱠᱟᱛᱮ? ᱮᱱᱛᱮ ᱱᱩᱭ ᱯᱨᱚᱪᱟᱨ ᱫᱟᱲᱮᱭᱟᱜ ᱠᱟᱱᱟ ᱥᱮ ᱨᱚᱲ ᱫᱟᱲᱮᱭᱟᱜ ᱠᱟᱱᱟ ᱥᱮ ᱥᱟᱨᱦᱟᱣ ᱫᱟᱲᱮᱣᱟᱭ ᱠᱟᱱᱟᱭ᱾ ᱮᱱᱛᱮ ᱚᱠᱚᱭ ᱫᱚ ᱠᱟᱱᱟ ᱦᱟᱸᱜ ᱯᱨᱚᱵᱷᱩ ᱡᱤᱥᱩ ᱢᱟᱹᱥᱤᱭᱟᱜ ᱵᱟᱵᱚᱫ ᱨᱮ ᱱᱩᱭ ᱯᱩᱨᱟᱹ ᱨᱚᱲ ᱫᱟᱲᱮᱭᱟᱜ ᱠᱟᱱᱟᱭ᱾ ᱮᱱᱛᱮ ᱡᱤᱥᱩ ᱢᱟᱹᱥᱤ ᱡᱚᱛᱚ ᱦᱚᱲᱮ ᱫᱩᱞᱟᱹᱲᱮᱫ ᱵᱚᱱᱟ ᱥᱮ ᱦᱟᱞᱮᱞᱩᱭᱟ, ᱦᱟᱞᱮᱞᱩᱭᱟ ᱢᱮᱱᱛᱮ ᱨᱚᱲᱮᱫ ᱠᱟᱱᱟ᱾ ᱛᱚ ᱚᱱᱟ ᱠᱟᱛᱷᱟ ᱟᱵᱚ ᱵᱚᱱ ᱟᱸᱡᱚᱢᱮᱫ ᱠᱟᱱᱟ ᱥᱮ ᱩᱱᱤ ᱯᱨᱚᱪᱟᱨᱮᱫ ᱠᱟᱱᱟᱭ ᱥᱮ ᱩᱱᱤ ᱚᱸᱰᱮ ᱥᱟᱨᱦᱟᱣ ᱤᱫᱤ ᱠᱟᱱᱟ᱾ ᱛᱚ ᱧᱮᱞ ᱢᱮ, ᱟᱵᱚ ᱱᱚᱰᱮ ᱟᱵᱚ ᱢᱟᱱᱣᱟ ᱫᱚ ᱱᱤᱛ ᱦᱚᱸ ᱤᱥᱥᱚᱨ ᱥᱟᱨᱦᱟᱣᱤ ᱵᱟᱵᱚᱫ ᱨᱮᱫᱚ ᱵᱟᱵᱚ ᱞᱟᱦᱟᱜ ᱠᱟᱱᱟ᱾ ᱢᱟᱱᱮ ᱢᱟᱱᱣᱟ ᱠᱚ ᱠᱷᱚᱱ ᱡᱟᱱᱣᱟᱨ ᱜᱮ ᱥᱮ ᱪᱮᱬᱮ ᱪᱤᱯᱨᱩᱫ ᱜᱮ ᱦᱟᱸᱜ ᱫᱷᱚᱨᱚᱢ ᱨᱮᱭᱟᱜ ᱠᱟᱹᱢᱤ ᱫᱚᱠᱚ ᱠᱟᱹᱢᱤᱭᱮᱫ ᱠᱟᱱᱟ, ᱢᱮᱱᱠᱷᱟᱱ ᱢᱟᱱᱣᱟ ᱫᱚ ᱯᱟᱹᱪ ᱟᱨ ᱯᱟᱹᱪ ᱨᱮᱜᱮ ᱵᱚᱱ ᱛᱟᱦᱮᱱ ᱠᱟᱱᱟ᱾ ᱛᱚ ᱩᱱᱠᱩ ᱫᱚ ᱪᱮᱫ ᱤᱥᱥᱚᱨ ᱵᱟᱭ ᱟᱹᱥᱩᱞᱮᱫ ᱠᱚᱣᱟ? ᱛᱚ ᱩᱱᱠᱩ ᱦᱚᱸ ᱤᱥᱥᱚᱨᱮ ᱟᱹᱥᱩᱞᱮᱫ ᱠᱚᱣᱟ᱾ ᱢᱮᱱᱠᱷᱟᱱ ᱱᱚᱰᱮ ᱟᱵᱚ ᱡᱟᱱᱣᱟᱨ ᱠᱚᱴᱷᱮᱱ ᱠᱷᱚᱡ ᱜᱮ ᱪᱮᱫ ᱡᱟᱹᱨᱩᱲ ᱠᱟᱱᱟ᱾ ᱩᱱᱠᱩ ᱡᱩᱫᱤ ᱤᱥᱥᱚᱨ ᱠᱚ ᱥᱟᱨᱦᱟᱣ ᱤᱫᱤ ᱠᱟᱱ ᱠᱷᱟᱡ, ᱛᱚ ᱟᱵᱚ ᱪᱮᱫᱟᱜ ᱵᱟᱵᱚᱱ ᱥᱟᱨᱦᱟᱣᱮᱭᱟ? ᱱᱚᱰᱮ ᱟᱹᱰᱤ ᱢᱟᱨᱟᱝ ᱠᱩᱠᱞᱤ ᱡᱟᱱᱟᱢ ᱠᱟᱱᱟ᱾ ᱛᱚ ᱟᱵᱚ ᱪᱮᱫᱟᱜ ᱵᱟᱵᱚᱱ ᱥᱟᱨᱦᱟᱣᱮᱭᱟ? ᱛᱚ ᱟᱵᱚ ᱥᱟᱨᱦᱟᱣ ᱡᱟᱹᱨᱩᱲ ᱠᱟᱱᱟ᱾ ᱮᱱᱛᱮ ᱟᱵᱚ ᱱᱚᱰᱮ ᱵᱚᱱ ᱧᱮᱞ ᱞᱮᱠᱷᱟᱡ ᱤᱥᱥᱚᱨ ᱵᱟᱵᱟ ᱦᱚᱸ ᱩᱱᱠᱩᱭ ᱟᱹᱥᱩᱞᱮᱫ ᱠᱚᱣᱟ᱾ ᱪᱮᱬᱮ ᱪᱤᱯᱨᱩᱫ ᱟᱨ ᱢᱟᱱᱣᱟ ᱠᱚ ᱛᱟᱞᱟᱨᱮ ᱵᱟᱭᱵᱮᱞ ᱨᱮ ᱪᱮᱫ ᱢᱮᱱᱮᱫ ᱠᱟᱱᱟ, ᱛᱚ ᱫᱮᱞᱟᱧ ᱯᱟᱲᱦᱟᱣ ᱟᱸᱡᱚᱢ ᱟᱵᱚᱱᱟ᱾ ᱥᱚᱱᱚᱛ ᱢᱟᱛᱤᱭᱟᱜ 6ᱟᱜ ᱦᱟᱹᱴᱤᱧ ᱟᱨ ᱟᱭᱟᱛ ᱫᱚ ᱠᱟᱱᱟ 26ᱟᱜ ᱟᱭᱟᱛ ᱨᱮ᱾ ᱛᱚ ᱫᱮᱞᱟ ᱚᱱᱟᱧ ᱯᱟᱲᱦᱟᱣ ᱟᱸᱡᱚᱢ ᱟᱯᱮᱭᱟ᱾ ᱥᱮᱨᱢᱟ ᱨᱮᱱ ᱪᱮᱬᱮ ᱠᱚ ᱵᱮᱸᱜᱮᱫ ᱟᱠᱚ ᱯᱮ, ᱩᱱᱠᱩ ᱫᱚ ᱵᱟᱝ ᱫᱚᱠᱚ ᱮᱨᱮᱫᱟ ᱟᱨ ᱵᱟᱝ ᱫᱚᱠᱚ ᱤᱨᱮᱫᱟ ᱟᱨ ᱵᱟᱝ ᱫᱚ ᱢᱩᱲᱟᱹᱭ ᱨᱮᱠᱚ ᱡᱟᱨᱣᱟᱭᱮᱫ ᱠᱟᱱ, ᱮᱱᱦᱚᱸ ᱥᱮᱨᱢᱟ ᱨᱮᱱ ᱟᱯᱩᱢ ᱛᱟᱯᱮ ᱫᱚ ᱩᱱᱠᱩᱭᱮ ᱟᱹᱥᱩᱞᱮᱫ ᱠᱚᱣᱟ᱾ ᱪᱮᱫ ᱟᱯᱮ ᱫᱚ ᱩᱱᱠᱩ ᱠᱷᱚᱱ ᱟᱨᱛᱮᱫ ᱵᱟᱯᱮ ᱥᱚᱨᱚᱥᱟ? ᱵᱟᱝ ᱫᱚ ᱩᱱᱠᱩ ᱫᱚᱠᱚ ᱟᱠᱚ ᱛᱮᱜᱮ ᱠᱚ ᱪᱟᱞᱟᱣ ᱵᱟᱱᱟᱜ ᱠᱟᱱ, ᱥᱮᱠᱚ ᱠᱩᱞᱟᱹᱣᱮᱫ ᱠᱟᱱ, ᱥᱮᱠᱚ ᱡᱚᱢᱟᱜ ᱧᱩᱣᱟᱜ ᱠᱚ ᱡᱩᱴᱟᱹᱣ ᱫᱟᱲᱮᱭᱟᱜ ᱠᱟᱱ, ᱵᱟᱝ ᱫᱚᱠᱚ ᱤᱨᱮᱫ ᱠᱟᱱ, ᱵᱟᱝ ᱫᱚᱠᱚ ᱮᱨ ᱫᱟᱲᱮᱭᱟᱜ, ᱵᱟᱝ ᱫᱚᱠᱚ ᱤᱨᱮᱫ, ᱪᱮᱫ ᱦᱚᱸ ᱵᱟᱠᱚ ᱪᱮᱠᱟ ᱫᱟᱲᱮᱭᱟᱜ ᱠᱟᱱᱟ᱾ ᱟᱨ ᱵᱟᱝ ᱫᱚ ᱢᱩᱲᱟᱹᱭ ᱨᱮᱠᱚ ᱫᱚᱦᱚ ᱡᱟᱨᱣᱟ ᱫᱟᱲᱮᱭᱟᱜ᱾ ᱮᱱᱦᱚᱸ ᱩᱱᱠᱩ ᱤᱥᱚᱨ ᱵᱟᱵᱟ ᱩᱱᱠᱩᱭ ᱟᱹᱥᱩᱞᱮᱫ ᱠᱚᱣᱟ᱾ ᱛᱚ ᱩᱱᱠᱩ ᱠᱷᱚᱱ ᱡᱟᱹᱥᱛᱤ ᱢᱟ ᱟᱵᱚ ᱢᱟᱵᱚᱱ ᱥᱚᱨᱚᱥ᱾ ᱩᱱᱠᱩ ᱠᱷᱚᱱ ᱟᱹᱰᱤ ᱡᱟᱹᱥᱛᱤ, ᱟᱹᱰᱤ ᱡᱟᱹᱥᱛᱤ ᱡᱚᱛᱚ ᱡᱟᱱᱣᱟᱨ ᱠᱷᱚᱱ ᱟᱵᱚ ᱫᱚᱵᱚᱱ ᱥᱚᱨᱚᱥ᱾ ᱪᱮᱬᱮ ᱪᱤᱯᱨᱩᱫ ᱠᱚᱫᱚ ᱵᱟᱵᱚᱱ ᱫᱤᱥᱟᱹ ᱵᱟᱲᱟ ᱠᱚᱣᱟ᱾ ᱮᱱᱛᱮ ᱟᱵᱚ ᱫᱚ ᱩᱱᱠᱩ ᱪᱤᱠᱟ ᱠᱚ ᱞᱟᱹᱜᱤᱫ, ᱢᱟᱱᱮ ᱩᱱᱠᱩ ᱱᱚᱥᱴᱚ ᱠᱚ ᱞᱟᱹᱜᱤᱫ ᱵᱚᱨᱪᱚᱝ ᱟᱵᱚ ᱫᱚᱵᱚᱱ ᱠᱩᱨᱩᱢᱩᱴᱩᱭᱟ᱾ ᱢᱮᱱᱠᱷᱟᱱ ᱤᱥᱚᱨ ᱵᱟᱵᱟ ᱫᱚ ᱚᱱᱠᱟ ᱫᱚ ᱵᱟᱝ᱾ ᱢᱮᱱᱠᱷᱟᱱ ᱤᱥᱚᱨ ᱵᱟᱵᱟ ᱫᱚ ᱪᱮᱬᱮ ᱪᱤᱯᱨᱩᱫ ᱦᱚᱸᱭ, ᱪᱮᱬᱮ ᱪᱤᱯᱨᱩᱫ ᱠᱚᱣᱟᱜ ᱧᱩᱛᱩᱢᱮ ᱵᱟᱲᱟᱭᱟ, ᱮᱱᱛᱮ ᱩᱱᱤ ᱟᱡ ᱜᱮ ᱵᱮᱱᱟᱣ ᱟᱠᱟᱫ ᱠᱚᱣᱟ᱾ ᱮᱱᱛᱮ ᱩᱱᱠᱩ ᱪᱮᱬᱮ ᱡᱚᱛᱚ ᱜᱮᱠᱚ ᱟᱡ ᱨᱮᱱ ᱠᱟᱱᱟ᱾ ᱛᱚ ᱫᱮᱞᱟ ᱚᱱᱟ ᱥᱮᱨᱮᱧ ᱯᱩᱛᱷᱤ 50 ᱦᱟᱹᱴᱤᱧ ᱟᱨ ᱟᱭᱟᱛ ᱫᱚ ᱠᱟᱱᱟ 11 ᱟᱜ ᱨᱮ᱾ ᱛᱚ ᱫᱮᱞᱟ ᱚᱱᱟᱧ ᱯᱟᱲᱦᱟᱣ ᱟᱸᱡᱚᱢ ᱟᱯᱮᱭᱟ᱾ ᱤᱧ ᱫᱚ ᱥᱮᱨᱢᱟ ᱨᱮ ᱥᱟᱱᱟᱢ ᱪᱮᱬᱮ ᱪᱤᱯᱨᱩᱫ ᱠᱚᱧ ᱵᱟᱰᱟᱭᱟ᱾ ᱵᱤᱞᱟᱹᱱ ᱴᱟᱺᱰᱤ ᱨᱮᱠᱚ ᱟᱹᱛᱤᱧ ᱠᱟᱱ ᱡᱟᱱᱣᱟᱨ ᱠᱚ ᱫᱚᱠᱚ ᱤᱧ ᱨᱮᱱ ᱠᱟᱱ ᱜᱮᱭᱟ᱾ ᱴᱟᱺᱰᱤ ᱨᱮᱠᱚ ᱟᱹᱛᱤᱧ ᱠᱟᱱ ᱩᱱᱠᱩ ᱫᱚ ᱟᱡ ᱨᱮᱱ ᱠᱟᱱᱟ ᱠᱚ᱾ ᱛᱚ ᱡᱚᱛᱚ ᱪᱮᱬᱮ ᱤᱥᱚᱨ ᱵᱟᱵᱟ ᱨᱮᱱ ᱠᱟᱱᱟ ᱠᱚ᱾ ᱢᱟᱱᱮ ᱡᱟᱦᱟᱸ ᱛᱤᱱᱟᱹᱜ ᱥᱮᱨᱢᱟ ᱨᱮᱠᱚ ᱩᱰᱟᱹᱣ ᱵᱟᱲᱟᱭ ᱠᱟᱱ ᱥᱮ ᱱᱚᱣᱟ ᱫᱷᱟᱹᱨᱛᱤ ᱨᱮ ᱢᱮᱱᱟᱜ ᱠᱚ ᱡᱟᱦᱟᱸ ᱛᱤᱱᱟᱹᱜ ᱪᱮᱬᱮ, ᱛᱚ ᱤᱥᱚᱨ ᱵᱟᱵᱟ ᱡᱚᱛᱚᱭ ᱵᱟᱲᱟᱭ ᱟᱠᱟᱫ ᱠᱚᱣᱟ᱾ ᱮᱱᱛᱮ ᱟᱡ ᱜᱮ ᱩᱱᱠᱩᱭ ᱵᱮᱱᱟᱣ ᱟᱠᱟᱫ ᱠᱚᱛᱮ ᱟᱵᱚ ᱡᱚᱛᱚ ᱦᱚᱲ ᱩᱱᱤ ᱜᱮ ᱵᱮᱱᱟᱣ ᱟᱠᱟᱫ ᱵᱚᱱ ᱛᱮ ᱟᱵᱚ ᱡᱚᱛᱚ ᱦᱚᱲ ᱡᱚᱛᱚᱣᱟᱜ ᱮ ᱵᱟᱲᱟᱭᱟ ᱤᱥᱚᱨ ᱵᱟᱵᱟ᱾ ᱚᱱᱟ ᱤᱭᱟᱹ ᱛᱮᱜᱮ ᱪᱮᱬᱮ ᱪᱤᱯᱨᱩᱫ ᱠᱚᱦᱚᱸ ᱤᱥᱚᱨ ᱵᱟᱵᱟᱭ ᱫᱤᱥᱟᱹᱭᱮᱫ ᱠᱚᱣᱟ, ᱥᱮ ᱩᱱᱠᱩ ᱪᱮᱬᱮ ᱪᱤᱯᱨᱩᱫ ᱦᱚᱸ ᱤᱥᱚᱨ ᱵᱟᱵᱟ ᱠᱚ ᱫᱤᱥᱟᱹᱭᱮᱫᱮ ᱠᱟᱱᱟ᱾ ᱚᱱᱟ ᱠᱷᱟᱹᱛᱤᱨ ᱛᱮᱜᱮ ᱱᱩᱠᱩ ᱪᱮᱬᱮ ᱪᱤᱯᱨᱩᱫ ᱠᱚᱫᱚ ᱤᱥᱚᱨ ᱠᱚ ᱥᱟᱨᱦᱟᱣ ᱮᱫᱮ ᱠᱟᱱᱟ᱾ ᱛᱚ ᱟᱵᱚ ᱵᱚᱱ ᱧᱮᱞ ᱞᱮᱠᱷᱟᱡ ᱩᱱᱠᱩ ᱪᱮᱬᱮ ᱪᱤᱯᱨᱩᱫ ᱡᱩᱫᱤ ᱱᱚᱣᱟ ᱟᱥᱯᱟᱥ ᱨᱮ ᱥᱮ ᱟᱵᱚ ᱴᱚᱴᱷᱟ ᱠᱚᱨᱮ ᱡᱩᱫᱤ ᱵᱟᱠᱚ ᱛᱟᱦᱮᱸ ᱞᱮᱱ ᱠᱷᱟᱡ ᱥᱮ ᱧᱤᱫᱟᱹ ᱧᱩᱛ ᱠᱚᱨᱮ ᱩᱱᱠᱩᱣᱟᱜ ᱟᱲᱟᱝ ᱥᱮ ᱫᱤᱱ ᱨᱮᱦᱚᱸ ᱩᱱᱠᱩᱣᱟᱜ ᱟᱲᱟᱝ ᱡᱩᱫᱤ ᱵᱟᱵᱚᱱ ᱟᱸᱡᱚᱢ ᱞᱮᱠᱷᱟᱡ, ᱛᱚᱵᱮ ᱠᱷᱟᱱ ᱛᱤᱱᱟᱹᱜ ᱥᱩᱱᱥᱟᱱ ᱟᱹᱭᱠᱟᱹᱣ ᱠᱚᱜᱼᱟ ᱱᱚᱣᱟ ᱫᱷᱩᱲᱤ ᱫᱷᱟᱹᱨᱛᱤ᱾ ᱥᱮ ᱟᱵᱚ ᱟᱰᱮ ᱯᱟᱥᱮ ᱨᱮᱦᱚᱸ ᱛᱤᱱᱟᱹᱜ ᱥᱩᱱᱥᱟᱱ ᱟᱹᱭᱠᱟᱹᱣ ᱠᱚᱜᱼᱟ, ᱥᱮ ᱛᱤᱱᱟᱹᱜ ᱤᱭᱟᱹ ᱟᱹᱭᱠᱟᱹᱣ ᱠᱚᱜᱼᱟ, ᱱᱤᱥᱩᱱ ᱟᱹᱭᱠᱟᱹᱣ ᱠᱚᱜᱼᱟ᱾ ᱛᱚ ᱱᱚᱣᱟ ᱦᱚᱸ ᱦᱩᱫᱤᱥ ᱨᱮᱭᱟᱜ ᱡᱟᱹᱨᱩᱲ ᱠᱟᱱᱟ᱾ ᱮᱱᱛᱮ ᱪᱮᱬᱮ ᱪᱤᱯᱨᱩᱫ ᱢᱮᱱᱟᱜ ᱠᱚᱛᱮ, ᱵᱤᱨ ᱨᱮ ᱞᱮᱧᱚᱜ ᱴᱩᱰᱩ ᱡᱟᱱᱣᱟᱨ ᱠᱚ ᱢᱮᱱᱟᱜ ᱠᱚᱛᱮ, ᱛᱚ ᱟᱵᱚ ᱫᱚ ᱩᱱᱠᱩ ᱧᱮᱞᱛᱮ ᱟᱵᱚ ᱫᱚᱵᱚᱱ ᱠᱩᱥᱤ ᱨᱟᱹᱥᱠᱟᱹᱜ ᱠᱟᱱᱟ᱾ ᱮᱱᱛᱮ ᱩᱱᱠᱩ ᱟᱵᱚ ᱛᱟᱞᱟᱨᱮ ᱢᱮᱱᱟᱜ ᱠᱚᱣᱟ᱾ ᱮᱱᱛᱮ ᱡᱟᱦᱟᱸᱭ ᱡᱟᱱᱣᱟᱨ ᱜᱮ ᱡᱩᱫᱤ ᱟᱵᱚᱣᱟᱜ ᱢᱮᱫ ᱥᱟᱢᱟᱝ ᱨᱮ ᱵᱟᱵᱚᱱ ᱧᱮᱞ ᱠᱚᱣᱟ, ᱛᱚᱵᱮ ᱠᱷᱟᱱ ᱛᱤᱱᱟᱹᱜ ᱥᱟᱱᱥᱩᱱ ᱟᱹᱭᱠᱟᱹᱜᱼᱟ᱾ ᱛᱚ ᱚᱱᱟ ᱵᱟᱵᱚᱛ ᱨᱮ ᱵᱟᱭᱵᱮᱞ ᱨᱮ ᱪᱮᱫ ᱮ ᱢᱮᱱᱮᱫ ᱠᱟᱱᱟ, ᱛᱚ ᱫᱮᱞᱟᱧ ᱯᱟᱲᱦᱟᱣ ᱟᱯᱮᱭᱟ᱾ ᱚᱱᱟ ᱫᱚ ᱠᱟᱱᱟ ᱥᱤᱨᱡᱟᱹᱣ ᱯᱩᱛᱷᱤ ᱯᱟᱹᱦᱤᱞᱟ ᱦᱟᱹᱴᱤᱧ ᱟᱨ ᱟᱭᱟᱛ ᱫᱚ ᱠᱟᱱᱟ 20 ᱠᱷᱚᱱ 21 ᱦᱟᱹᱵᱤᱡ᱾ ᱤᱥᱚᱨᱮ ᱢᱮᱱ ᱠᱮᱫᱟ, ᱫᱟᱜ ᱫᱚ ᱡᱤᱣᱤᱭᱟᱱ ᱠᱚᱛᱮ ᱥᱩᱵᱩᱫ ᱥᱩᱵᱩᱫ ᱯᱮᱨᱮᱡᱚᱜ ᱢᱟ, ᱟᱨ ᱪᱮᱬᱮ ᱠᱚᱫᱚ ᱫᱷᱟᱹᱨᱛᱤ ᱪᱚᱴ ᱨᱮ ᱥᱮᱨᱢᱟ ᱯᱷᱟᱸᱠ ᱨᱮ ᱠᱚ ᱩᱰᱟᱹᱜ ᱢᱟ᱾ ᱟᱨ ᱱᱚᱝᱠᱟᱛᱮ ᱤᱥᱚᱨ ᱫᱚ ᱫᱟᱜ ᱨᱮᱱ ᱱᱟᱯᱲᱟᱜ ᱥᱤᱞᱚᱫᱟ ᱠᱚ ᱟᱨ ᱥᱟᱱᱟᱢ ᱞᱟᱲᱟᱜ ᱠᱟᱱ ᱡᱤᱣᱤᱭᱟᱱ ᱠᱚ, ᱚᱱᱮ ᱚᱱᱠᱟᱛᱮ ᱫᱟᱜ ᱠᱚ ᱫᱚ ᱥᱩᱵᱩᱫ ᱥᱩᱵᱩᱫ ᱯᱮᱨᱮᱡ ᱟᱠᱟᱱ, ᱟᱨ ᱥᱟᱱᱟᱢ ᱯᱷᱟᱹᱠᱬᱟᱹᱜ ᱟᱱ ᱩᱰᱟᱹᱜ ᱠᱚ ᱟᱯᱟᱱ ᱟᱹᱯᱤᱱ ᱡᱟᱹᱛ ᱞᱮᱠᱟᱭ ᱥᱤᱨᱡᱟᱹᱣ ᱠᱮᱫ ᱠᱚᱣᱟ᱾ ᱤᱥᱚᱨ ᱫᱚᱭ ᱧᱮᱞ ᱠᱮᱫᱟ ᱡᱮ ᱚᱱᱟ ᱫᱚ ᱵᱷᱟᱜᱮ ᱜᱮᱭᱟ ᱢᱮᱱᱛᱮ᱾ ᱤᱥᱚᱨ ᱡᱩᱫᱤ ᱚᱱᱟ ᱵᱷᱟᱜᱮ ᱡᱩᱫᱤ ᱵᱟᱭ ᱧᱮᱞ ᱠᱮᱭᱟ, ᱛᱚᱵᱮ ᱠᱷᱟᱱ ᱩᱱᱠᱩ ᱪᱤᱠᱟ ᱠᱮ ᱠᱚᱣᱟ, ᱚᱱᱟ ᱫᱚ ᱚᱦᱚ ᱠᱮᱭᱟ ᱵᱚᱱ᱾ ᱢᱮᱱᱠᱷᱟᱱ ᱚᱱᱟ ᱠᱚᱭ ᱥᱤᱨᱡᱟᱹᱣ ᱠᱮᱫᱟ ᱥᱮ ᱩᱱᱠᱩᱭ ᱵᱮᱱᱟᱣ ᱠᱮᱫ ᱠᱚᱣᱟ, ᱞᱟᱹᱴᱩ ᱞᱟᱹᱴᱩ ᱥᱤᱞᱚᱫᱟ ᱠᱚᱭ ᱵᱮᱱᱟᱣ ᱠᱮᱫ ᱠᱚᱣᱟ, ᱥᱮ ᱡᱟᱱᱣᱟᱨ ᱚᱛ ᱨᱮᱱ ᱞᱮᱧᱚᱜ ᱴᱩᱱᱩ ᱵᱤᱧ ᱠᱤᱫᱤᱧ, ᱦᱟᱹᱠᱩ ᱠᱟᱴᱠᱚᱢ, ᱥᱮ ᱡᱟᱦᱟᱸ ᱛᱤᱱᱟᱹᱜ ᱡᱟᱱᱣᱟᱨ ᱠᱚ ᱢᱮᱱᱟᱜ ᱠᱚ, ᱥᱮ ᱪᱮᱬᱮ ᱠᱚ ᱢᱮᱱᱟᱜ ᱠᱚ, ᱯᱷᱟᱹᱠᱬᱟᱹᱜ ᱟᱱ ᱪᱮᱬᱮ ᱠᱚ ᱢᱮᱱᱟᱜ ᱠᱚ, ᱩᱱᱠᱩ ᱡᱚᱛᱚᱭ ᱵᱮᱱᱟᱣ ᱠᱮᱫ ᱠᱚᱣᱟ᱾ ᱛᱚ ᱩᱱᱠᱩᱭ ᱵᱮᱱᱟᱣ ᱠᱮᱫ ᱠᱚᱣᱟ, ᱛᱚ ᱱᱚᱣᱟ ᱠᱚᱭ ᱧᱮᱞ ᱠᱮᱫᱟ ᱡᱮ ᱱᱚᱣᱟ ᱠᱚᱫᱚ ᱡᱚᱛᱚ ᱜᱮ ᱢᱚᱡᱽ ᱜᱮᱭᱟ, ᱥᱮ ᱢᱚᱡᱽ ᱜᱤᱧ ᱵᱮᱱᱟᱣ ᱠᱟᱫᱟ, ᱥᱮ ᱢᱚᱡᱽ ᱜᱮ ᱦᱩᱭ ᱠᱟᱱᱟ᱾ ᱛᱚ ᱚᱱᱟ ᱠᱚ ᱟᱡ ᱤᱥᱚᱨᱮ ᱠᱩᱥᱤᱭᱟᱫᱟᱜ ᱛᱮ ᱚᱱᱟ ᱢᱩᱪᱟᱹᱫ ᱨᱮ ᱟᱡ ᱚᱱᱟ ᱠᱚ ᱧᱮᱞ ᱠᱮᱫᱟ ᱡᱮ ᱱᱚᱣᱟ ᱠᱚᱫᱚ ᱢᱚᱡᱽ ᱜᱮᱭᱟ ᱢᱮᱱᱛᱮ᱾ ᱚᱱᱟ ᱤᱭᱟᱹᱛᱮ ᱩᱱᱠᱩ ᱡᱟᱱᱣᱟᱨ ᱡᱚᱛᱚ ᱠᱚ ᱵᱟᱰᱟᱭᱟ, ᱥᱮ ᱩᱱᱠᱩ ᱪᱮᱬᱮ ᱪᱤᱯᱨᱩᱫ ᱡᱚᱛᱚ ᱠᱚ ᱵᱟᱰᱟᱭᱟ, ᱟᱨ ᱚᱱᱟ ᱠᱚ ᱤᱭᱟᱹ ᱛᱮᱜᱮ ᱛᱮᱦᱮᱧ ᱤᱥᱚᱨ ᱠᱚ ᱥᱟᱨᱦᱟᱣ ᱮᱫᱮ ᱠᱟᱱᱟ᱾ ᱛᱚ ᱱᱚᱰᱮ ᱵᱟᱭᱵᱮᱞ ᱥᱮᱫ ᱞᱮᱠᱟᱛᱮ ᱪᱮᱫ ᱢᱮᱱᱮᱫ ᱠᱟᱱᱟ, ᱚᱠᱚᱭ ᱫᱚ ᱱᱩᱠᱩ ᱪᱮᱬᱮ ᱪᱤᱯᱨᱩᱫ ᱠᱚ ᱥᱟᱨᱦᱟᱣ ᱮᱫᱮ ᱠᱟᱱ, ᱟᱨ ᱱᱚᱣᱟ ᱫᱚ ᱪᱮᱫᱟᱜ ᱱᱚᱝᱠᱟ ᱦᱩᱭᱩᱜ ᱠᱟᱱᱟ, ᱟᱨ ᱚᱱᱟ ᱫᱚ ᱵᱟᱭᱵᱮᱞ ᱨᱮ ᱚᱞ ᱢᱮᱱᱟᱜᱼᱟ ᱥᱮ ᱵᱟᱹᱱᱩᱜᱼᱟ, ᱚᱱᱟ ᱦᱚᱸ ᱟᱵᱚ ᱵᱚᱱ ᱧᱮᱞᱟ ᱱᱤᱛᱚᱜ᱾ ᱛᱚ ᱩᱱᱠᱩ ᱪᱮᱬᱮ ᱪᱤᱯᱨᱩᱫ ᱤᱥᱚᱨ ᱠᱚ ᱥᱟᱨᱦᱟᱣ ᱮᱫᱮ ᱠᱟᱱ, ᱛᱚ ᱫᱮᱞᱟ ᱚᱱᱟ ᱟᱯᱮ ᱠᱟᱹᱴᱤᱡ ᱢᱟᱪᱷᱟ ᱱᱚᱣᱟ ᱚᱠᱟ ᱫᱚ ᱠᱟᱱᱟ ᱦᱟᱸᱜ ᱥᱮᱨᱮᱧ ᱯᱩᱛᱷᱤ, ᱛᱚ ᱚᱱᱟ ᱥᱮᱨᱮᱧ ᱯᱩᱛᱷᱤ ᱨᱮ ᱧᱮᱞ ᱛᱟᱵᱚᱱ ᱯᱮ 150 ᱦᱟᱹᱴᱤᱧ, 150 ᱦᱟᱹᱴᱤᱧ, ᱟᱨ ᱟᱭᱟᱛ ᱫᱚ ᱠᱟᱱᱟ ᱛᱩᱨᱩᱭ ᱟᱭᱟᱛ ᱨᱮ᱾ ᱛᱚ ᱫᱮᱞᱟ ᱚᱱᱟ ᱦᱚᱸᱧ ᱯᱟᱲᱦᱟᱣ ᱟᱸᱡᱚᱢ ᱟᱯᱮ ᱠᱟᱱᱟ᱾ ᱥᱟᱦᱮᱸᱫ ᱮᱫ ᱠᱟᱱ ᱥᱟᱱᱟᱢ ᱡᱤᱣᱤᱭᱟᱱ ᱠᱚ ᱯᱨᱚᱵᱷᱩ ᱥᱟᱨᱦᱟᱣ ᱮ ᱯᱮ, ᱯᱨᱚᱵᱷᱩ ᱫᱚᱭ ᱥᱟᱨᱦᱟᱣ ᱢᱟ᱾ ᱛᱚ ᱱᱚᱰᱮ ᱵᱚᱱ ᱟᱸᱡᱚᱢᱮᱫ ᱠᱟᱱᱟ, ᱥᱟᱦᱮᱸᱫ ᱮᱫ ᱠᱟᱱ ᱥᱟᱱᱟᱢ ᱡᱤᱣᱤᱭᱟᱱ ᱠᱚ ᱯᱨᱚᱵᱷᱩ ᱥᱟᱨᱦᱟᱣ ᱮ ᱯᱮ, ᱟᱨ ᱯᱨᱚᱵᱷᱩ ᱫᱚᱭ ᱥᱟᱨᱦᱟᱣ ᱢᱟ᱾ ᱛᱚ ᱱᱚᱰᱮ ᱪᱮᱫ ᱵᱚᱱ ᱧᱟᱢᱮᱫ ᱠᱟᱱᱟ? ᱛᱚ ᱱᱚᱰᱮ ᱫᱚ ᱪᱮᱫ ᱢᱟᱱᱣᱟ ᱢᱚᱛᱚ ᱜᱮ ᱤᱥᱚᱨ ᱠᱚ ᱥᱟᱨᱦᱟᱣᱮᱭᱟ? ᱥᱮ ᱢᱟᱱᱣᱟ ᱢᱚᱛᱚ ᱜᱮ ᱤᱥᱚᱨ ᱠᱚ ᱫᱤᱥᱟᱹᱭᱮᱭᱟ? ᱥᱮ ᱢᱟᱱᱣᱟ ᱢᱚᱛᱚ ᱜᱮ ᱡᱤᱥᱩ ᱢᱟᱹᱥᱤᱭᱟᱜ ᱠᱟᱛᱷᱟ ᱠᱚ ᱞᱟᱹᱭᱟ? ᱵᱟᱝᱟ᱾ ᱡᱟᱱᱣᱟᱨ ᱦᱚᱸᱠᱚ ᱞᱟᱹᱭ ᱫᱟᱲᱮᱭᱟᱜᱼᱟ, ᱡᱟᱱᱣᱟᱨ ᱦᱚᱸᱠᱚ ᱞᱟᱹᱭ ᱫᱟᱲᱮᱭᱟᱜᱼᱟ, ᱪᱮᱬᱮ ᱪᱤᱯᱨᱩᱫ ᱦᱚᱸᱠᱚ ᱞᱟᱹᱭ ᱫᱟᱲᱮᱭᱟᱜᱼᱟ᱾ ᱟᱫᱚ ᱩᱱᱠᱩᱣᱟᱜ ᱵᱟᱵᱚᱱ ᱵᱩᱡᱷᱟᱹᱣ ᱛᱟᱠᱚᱣᱟ, ᱩᱱᱠᱩ ᱫᱚᱠᱚ ᱛᱚᱛᱚᱲᱟ ᱜᱮᱭᱟ ᱵᱟᱝ, ᱥᱮ ᱩᱱᱠᱩᱣᱟᱜ ᱤᱭᱟᱹ ᱵᱟᱵᱚᱱ ᱵᱩᱡᱷᱟᱹᱣ ᱛᱟᱠᱚ ᱜᱮᱭᱟ, ᱩᱱᱠᱩ ᱪᱮᱫ ᱠᱚ ᱪᱤᱠᱟᱹᱭᱟ ᱥᱮ ᱪᱮᱫ ᱵᱟᱝ, ᱪᱮᱫ ᱠᱚ ᱨᱚᱲᱟ ᱪᱮᱫ ᱫᱚ ᱵᱟᱝ, ᱚᱱᱟ ᱵᱟᱵᱚᱱ ᱵᱩᱡᱷᱟᱹᱣ ᱫᱟᱲᱮ ᱜᱮ᱾ ᱢᱮᱱᱠᱷᱟᱱ ᱟᱵᱚ ᱯᱩᱨᱟᱹ ᱤᱥᱥᱚᱨᱮ ᱮᱢ ᱟᱠᱟᱫ ᱵᱚᱱᱟ ᱱᱚᱣᱟ ᱛᱟᱹᱨᱩ ᱞᱩᱴᱤ, ᱟᱞᱟᱝ, ᱢᱚᱪᱟ ᱟᱨ ᱥᱮ ᱮᱢᱟᱱ ᱛᱮᱭᱟᱜ ᱠᱚ ᱡᱚᱛᱚ ᱮᱢ ᱟᱠᱟᱫ ᱵᱚᱱᱟ᱾ ᱦᱮᱸ, ᱪᱚᱴ ᱩᱵ ᱠᱷᱚᱡ ᱞᱟᱛᱟᱨ ᱛᱷᱚᱯᱟ ᱦᱟᱹᱵᱤᱡ, ᱠᱟᱴᱟ ᱛᱷᱚᱯᱟ ᱦᱟᱹᱵᱤᱡ, ᱦᱮᱸ, ᱛᱟᱞᱠᱟ ᱦᱟᱹᱵᱤᱡ ᱯᱩᱨᱟᱹ ᱮᱢ ᱟᱠᱟᱫ ᱵᱚᱱᱟ᱾ ᱛᱚ ᱟᱵᱚ ᱱᱚᱰᱮ ᱟᱵᱚ ᱯᱩᱨᱟᱹ ᱟᱭᱟᱜ ᱦᱤᱸᱥ ᱨᱮᱱ ᱠᱟᱱᱟ ᱵᱚᱱ, ᱥᱮ ᱟᱭᱟᱜ ᱩᱨᱜᱟᱹᱱ ᱟᱨ ᱢᱩᱴᱷᱟᱹᱱ ᱠᱟᱱᱟ ᱵᱚᱱ᱾ ᱟᱭᱟᱜ ᱩᱨᱜᱟᱹᱱ ᱟᱨ ᱢᱩᱴᱷᱟᱹᱱ ᱞᱮᱠᱟᱛᱮ ᱟᱡ ᱮ ᱵᱮᱱᱟᱣ ᱟᱠᱟᱫ ᱵᱚᱱᱟ᱾ ᱮᱱᱛᱮ ᱨᱮᱦᱚᱸ ᱟᱵᱚ ᱤᱥᱥᱚᱨ ᱥᱮᱣᱟᱣᱟᱭ ᱥᱮ ᱩᱱᱤ ᱫᱤᱥᱟᱹᱭᱮ ᱥᱮ ᱩᱱᱤ ᱥᱟᱨᱦᱟᱣᱮ, ᱛᱚ ᱚᱱᱟ ᱫᱚᱵᱚᱱ ᱦᱤᱲᱤᱧᱮᱫ ᱠᱟᱱᱟ᱾ ᱢᱮᱱᱠᱷᱟᱱ ᱟᱯᱱᱟᱨ ᱠᱟᱹᱢᱤ ᱜᱮ ᱟᱵᱚ ᱫᱚᱵᱚᱱ ᱵᱮᱥᱛᱚ ᱠᱚᱜ ᱠᱟᱱᱟ᱾ ᱛᱚ ᱚᱱᱟ ᱠᱷᱟᱹᱛᱤᱨ ᱛᱮᱜᱮ ᱵᱟᱭᱵᱮᱞ ᱦᱚᱸ ᱢᱮᱱᱮᱫ ᱠᱟᱱ ᱜᱮᱭᱟ ᱡᱮ ᱢᱤᱫ ᱡᱟᱹᱛ ᱠᱷᱚᱱ ᱮᱴᱟᱜ ᱡᱟᱹᱛ ᱨᱮ ᱪᱟᱞᱟᱜᱼᱟ᱾ ᱛᱚ ᱡᱟᱱᱣᱟᱨ ᱠᱚ ᱡᱟᱹᱛ ᱠᱟᱱ ᱜᱮᱭᱟ, ᱛᱚ ᱡᱟᱱᱣᱟᱨ ᱠᱚ ᱴᱷᱮᱱ ᱜᱮ ᱪᱟᱞᱟᱜᱼᱟ᱾ ᱮᱱᱛᱮ ᱱᱚᱰᱮ ᱵᱚᱱ ᱧᱟᱢᱮᱫ ᱠᱟᱱᱟ᱾ ᱛᱚ ᱚᱱᱟ ᱫᱚ ᱪᱮᱫ ᱨᱮ? ᱟᱵᱚ ᱥᱤᱨᱡᱟᱹᱣ ᱯᱩᱛᱷᱤ ᱨᱮᱵᱚᱱ ᱯᱟᱲᱦᱟᱣ ᱠᱮᱫᱟ, ᱮᱱᱛᱮ ᱡᱟᱱᱣᱟᱨ ᱵᱟᱵᱚᱫ ᱨᱮᱦᱚᱸ ᱩᱞᱞᱮᱠᱷ ᱟᱠᱟᱱᱟ᱾ ᱩᱨᱜᱟᱹᱱ ᱟᱨ ᱢᱩᱴᱷᱟᱹᱱ ᱞᱮᱠᱟᱛᱮ ᱟᱵᱚ ᱵᱚᱱ ᱵᱮᱱᱟᱣ ᱦᱚᱪᱚ ᱟᱠᱟᱱᱟ᱾ ᱛᱚ ᱟᱵᱚ ᱫᱚ ᱪᱮᱫ, ᱟᱵᱚ ᱠᱚ ᱥᱮᱣᱟ ᱵᱚᱱᱟ ᱥᱮ ᱟᱵᱚ ᱠᱚ ᱥᱟᱨᱦᱟᱣ ᱵᱚᱱᱟ ᱥᱮ ᱟᱵᱚ ᱠᱚ ᱫᱤᱥᱟᱹ ᱵᱚᱱᱟ ᱪᱮᱬᱮ ᱠᱚ? ᱵᱟᱝᱟ, ᱟᱵᱚ ᱫᱚᱵᱚᱱ ᱢᱟᱱᱣᱟ ᱠᱟᱱᱟ ᱩᱱᱠᱩ ᱞᱮᱠᱟᱜᱮ, ᱢᱮᱱᱠᱷᱟᱱ ᱩᱱᱠᱩ ᱠᱷᱚᱱ ᱥᱚᱨᱚᱥ᱾ ᱪᱮᱫᱟᱜ ᱡᱮ ᱤᱥᱥᱚᱨ ᱵᱟᱵᱟᱣᱟᱜ ᱢᱩᱴᱷᱟᱹᱱ ᱟᱨ ᱩᱨᱜᱟᱹᱱ ᱞᱮᱠᱟᱜᱮ ᱟᱵᱚ ᱵᱚᱱ ᱵᱮᱱᱟᱣ ᱦᱚᱪᱚ ᱟᱠᱟᱱ ᱛᱮ, ᱟᱵᱚ ᱫᱚ ᱵᱤᱨ ᱨᱮᱱ ᱪᱮᱬᱮ ᱠᱚ ᱠᱷᱚᱱ ᱦᱚᱸ, ᱡᱟᱱᱣᱟᱨ ᱠᱚ ᱠᱷᱚᱱ ᱦᱚᱸ ᱟᱵᱚ ᱫᱚᱵᱚᱱ ᱥᱚᱨᱚᱥ ᱜᱮᱭᱟ᱾ ᱚᱱᱟᱛᱮ ᱡᱟᱦᱟᱸ ᱛᱤᱱᱟᱹᱜ ᱤᱥᱥᱚᱨ ᱵᱟᱵᱟᱭ ᱥᱤᱨᱡᱟᱹᱣ ᱟᱠᱟᱫ ᱥᱮ ᱵᱮᱱᱟᱣ ᱟᱠᱟᱫ, ᱵᱟᱝ ᱫᱚ ᱚᱛ ᱨᱮᱱ, ᱵᱤᱨ ᱨᱮᱱ, ᱞᱮᱸᱡᱮᱫ ᱴᱩᱸᱰᱤ ᱡᱟᱱᱣᱟᱨ ᱠᱚ, ᱵᱤᱧ ᱠᱤᱫᱤᱧ, ᱦᱟᱹᱠᱩ, ᱠᱟᱴᱠᱚᱢ, ᱥᱤᱧ ᱪᱟᱸᱫᱚ, ᱧᱤᱫᱟᱹ ᱪᱟᱸᱫᱚ, ᱤᱯᱤᱞ ᱜᱨᱚᱦᱚ ᱠᱚ, ᱡᱟᱦᱟᱸ ᱛᱤᱱᱟᱹᱜ ᱜᱮ ᱢᱮᱱᱟᱜ, ᱥᱮ ᱟᱵᱚ ᱢᱟᱱᱣᱟ ᱦᱚᱸ, ᱟᱵᱚ ᱡᱚᱛᱚ ᱦᱚᱲ ᱤᱥᱥᱚᱨ ᱵᱟᱵᱟ ᱥᱟᱨᱦᱟᱣᱤ ᱡᱟᱹᱨᱩᱲ ᱠᱟᱱ ᱛᱟᱵᱚᱱᱟ᱾ ᱛᱚ ᱚᱱᱟ ᱫᱚ ᱟᱯᱮ ᱯᱮ ᱧᱟᱢ ᱫᱟᱲᱮᱭᱟᱜᱼᱟ ᱥᱮᱨᱮᱧ ᱯᱩᱛᱷᱤ 148 ᱟᱭᱟᱛ ᱨᱮ, 148 ᱟᱭᱟᱛ ᱨᱮ, ᱟᱨ ᱟᱭᱟᱛ ᱫᱚ ᱠᱟᱱᱟ ᱯᱟᱹᱦᱤᱞᱟᱜ ᱠᱷᱚᱱ 13 ᱟᱭᱟᱛ ᱨᱮ᱾ ᱯᱟᱹᱦᱤᱞᱟᱜ ᱟᱭᱟᱛ ᱨᱮ ᱢᱮᱱᱮᱫ ᱠᱟᱱᱟ, ᱯᱨᱚᱵᱷᱩ ᱥᱟᱨᱦᱟᱣᱮ ᱯᱮ᱾ ᱩᱱᱤ ᱥᱟᱨᱦᱟᱣᱮ ᱯᱮ, ᱮ ᱟᱯᱮ ᱩᱱᱤ ᱨᱮᱱ ᱜᱚᱰᱮᱛ ᱠᱚ᱾ ᱩᱱᱤ ᱥᱟᱨᱦᱟᱣᱮ ᱯᱮ, ᱮ ᱟᱯᱮ ᱩᱱᱤ ᱨᱮᱱ ᱯᱷᱟᱹᱫ ᱠᱚ᱾ ᱩᱱᱤ ᱥᱟᱨᱦᱟᱣᱮ ᱵᱮᱱ, ᱮ ᱥᱤᱧ ᱪᱟᱸᱫᱚ ᱟᱨ ᱧᱤᱫᱟᱹ ᱪᱟᱸᱫᱚ᱾ ᱩᱱᱤ ᱥᱟᱨᱦᱟᱣᱮ ᱯᱮ, ᱮ ᱟᱯᱮ ᱢᱟᱞᱠᱟᱣᱜ ᱠᱟᱱ ᱥᱟᱱᱟᱢ ᱤᱯᱤᱞ ᱠᱚ᱾ ᱩᱱᱤ ᱥᱟᱨᱦᱟᱣᱮ ᱯᱮ, ᱮ ᱪᱚᱴ ᱩᱛᱟᱹᱨᱟᱜ ᱥᱮᱨᱢᱟ ᱠᱚ, ᱟᱨ ᱮ ᱟᱯᱮ ᱥᱮᱨᱢᱟ ᱪᱮᱛᱟᱱ ᱨᱮ ᱢᱮᱱᱟᱜ ᱯᱮ, ᱮ ᱫᱟᱜ ᱠᱚ᱾ ᱩᱱᱠᱩ ᱫᱚ ᱯᱨᱚᱵᱷᱩᱣᱟᱜ ᱧᱩᱛᱩᱢ ᱠᱚ ᱥᱟᱨᱦᱟᱣ ᱛᱟᱭ ᱢᱟ, ᱮᱱᱛᱮ ᱩᱱᱤᱭᱟᱜ ᱢᱮᱱ ᱥᱟᱶᱛᱮ ᱚᱱᱟ ᱫᱚ ᱥᱤᱨᱡᱟᱹᱣ ᱮᱱᱟ᱾ ᱩᱱᱤ ᱫᱚ ᱚᱱᱟ ᱡᱟᱭᱡᱩᱜᱽ ᱞᱟᱹᱜᱤᱫ ᱮ ᱛᱷᱟᱢ ᱜᱟᱹᱰᱤ ᱟᱠᱟᱫᱟ᱾ ᱩᱱᱤᱭᱟᱜ ᱴᱟᱨᱦᱟᱣ ᱟᱠᱟᱫ ᱱᱤᱭᱚᱢ ᱫᱚ ᱵᱤᱱ ᱵᱚᱫᱚᱞᱟᱜ ᱠᱟᱱᱟ᱾ ᱢᱟᱸᱜᱟᱲ ᱦᱟᱹᱠᱩ ᱠᱚ ᱟᱨ ᱥᱟᱱᱟᱢ ᱠᱷᱟᱸᱫᱽᱨᱤ ᱛᱮᱫ ᱟᱜ ᱠᱚ ᱯᱨᱤᱛᱷᱤᱢᱤ ᱠᱷᱚᱱ ᱯᱨᱚᱵᱷᱩ ᱥᱟᱨᱦᱟᱣᱮ ᱯᱮ᱾ ᱥᱮᱸᱜᱮᱞ ᱟᱨ ᱟᱨᱮᱞ, ᱦᱤᱢ ᱟᱨ ᱠᱩᱦᱲᱟᱹ, ᱯᱨᱚᱵᱷᱩᱣᱟᱜ ᱦᱩᱠᱩᱢ ᱢᱟᱱᱟᱣ ᱦᱚᱭ ᱫᱟᱜ᱾ ᱮ ᱵᱩᱨᱩ ᱠᱚ ᱟᱨ ᱥᱟᱱᱟᱢ ᱰᱩᱝᱨᱤ ᱠᱚ, ᱮ ᱡᱚ ᱫᱟᱨᱮ ᱠᱚ ᱟᱨ ᱥᱟᱱᱟᱢ ᱫᱮᱵᱽᱫᱟᱹᱨᱩ ᱫᱟᱨᱮ ᱠᱚ, ᱮ ᱟᱯᱮ ᱵᱤᱨ ᱡᱟᱱᱣᱟᱨ ᱠᱚ ᱟᱨ ᱢᱟᱞᱡᱟᱞ ᱠᱚ, ᱞᱮᱧᱚᱜ ᱴᱩᱰᱟᱹᱝ ᱵᱤᱧ ᱠᱚ ᱟᱨ ᱩᱰᱟᱹᱜ ᱠᱟᱱ ᱪᱮᱬᱮ ᱠᱚ, ᱫᱷᱟᱹᱨᱛᱤ ᱨᱮᱱ ᱨᱟᱯᱟᱡᱽ ᱠᱚ ᱟᱨ ᱥᱟᱱᱟᱢ ᱡᱟᱹᱛ ᱨᱮᱱ ᱠᱚ, ᱫᱷᱟᱹᱨᱛᱤ ᱨᱮ ᱢᱩᱠᱷᱤᱭᱟᱹ ᱠᱚ ᱟᱨ ᱥᱟᱱᱟᱢ ᱫᱤᱥᱚᱢ ᱪᱟᱪᱞᱟᱣ ᱠᱚ, ᱡᱩᱣᱟᱹᱱ ᱠᱚᱲᱟ ᱠᱚ ᱟᱨ ᱡᱩᱣᱟᱹᱱ ᱠᱩᱲᱤ ᱠᱚ, ᱦᱟᱲᱟᱢ ᱠᱚ ᱟᱨ ᱠᱚᱲᱟ ᱜᱤᱫᱽᱨᱟᱹ ᱠᱚ, ᱢᱤᱞᱟᱹᱣ ᱠᱟᱛᱮ ᱤᱥᱥᱚᱨ ᱥᱟᱨᱦᱟᱣᱮ ᱯᱮ᱾ ᱩᱱᱠᱩ ᱥᱟᱱᱟᱢ ᱠᱚᱫᱚ ᱯᱨᱚᱵᱷᱩᱣᱟᱜ ᱧᱩᱛᱩᱢ ᱠᱚ ᱥᱟᱨᱦᱟᱣ ᱛᱟᱭ ᱢᱟ᱾ ᱮᱱᱛᱮ ᱩᱱᱤᱭᱟᱜ ᱧᱩᱛᱩᱢ ᱜᱮ ᱢᱟᱨᱟᱝᱟ᱾ ᱩᱱᱤᱭᱟᱜ ᱢᱚᱦᱤᱢᱟ ᱫᱚ ᱚᱛ ᱟᱨ ᱥᱮᱨᱢᱟ ᱠᱷᱚᱱ ᱪᱮᱛᱟᱱ ᱜᱮᱭᱟ᱾ ᱛᱚ ᱥᱤᱧ ᱪᱟᱸᱫᱚ ᱠᱷᱚᱱ, ᱧᱤᱫᱟᱹ ᱪᱟᱸᱫᱚ ᱠᱷᱚᱱ ᱮᱦᱚᱵ ᱠᱟᱛᱮ ᱥᱮ ᱪᱚᱴ ᱥᱮᱨᱢᱟ ᱠᱷᱚᱱ ᱚᱛ ᱦᱟᱹᱵᱤᱡ ᱡᱟᱦᱟᱸ ᱛᱤᱱᱟᱹᱜ ᱜᱮ ᱢᱮᱱᱟᱜ, ᱡᱟᱦᱟᱸ ᱛᱤᱱᱟᱹᱜ ᱤᱥᱥᱚᱨᱮ ᱵᱮᱱᱟᱣ ᱟᱠᱟᱫ ᱟᱵᱚ ᱡᱚᱛᱚ ᱦᱚᱲ ᱥᱮ ᱡᱟᱦᱟᱸ ᱛᱤᱱᱟᱹᱜ ᱡᱟᱱᱣᱟᱨ ᱠᱚ ᱢᱮᱱᱟᱜ ᱠᱚᱣᱟ, ᱟᱵᱚ ᱡᱚᱛᱚ ᱦᱚᱲ ᱤᱥᱥᱚᱨ ᱥᱟᱨᱦᱟᱣ ᱮ ᱡᱟᱹᱨᱩᱲᱟ᱾ ᱮᱱᱛᱮ ᱩᱱᱤᱭᱟᱜ ᱧᱩᱛᱩᱢ ᱢᱟᱨᱟᱝ ᱜᱮᱭᱟ ᱟᱨ ᱩᱱᱤ ᱫᱚ ᱡᱚᱛᱚ ᱠᱷᱚᱱᱮ ᱪᱮᱛᱟᱱ ᱜᱮᱭᱟ᱾ ᱩᱱᱤ ᱥᱟᱨᱦᱟᱣ ᱮ ᱡᱟᱹᱨᱩᱲᱟ᱾ ᱩᱱᱤ ᱵᱮᱜᱚᱨ ᱛᱮ ᱱᱚᱣᱟ ᱫᱷᱩᱲᱤ ᱫᱷᱟᱹᱨᱛᱤ ᱵᱟᱝ ᱵᱮᱱᱟᱣ ᱠᱚᱜᱼᱟ, ᱥᱤᱧ ᱪᱟᱸᱫᱚ ᱦᱚᱸ ᱵᱟᱭ ᱵᱮᱱᱟᱣ ᱠᱚᱜᱼᱟ, ᱧᱤᱫᱟᱹ ᱪᱟᱸᱫᱚ ᱦᱚᱸ ᱵᱟᱭ ᱵᱮᱱᱟᱣ ᱠᱚᱜᱼᱟ, ᱤᱯᱤᱞ ᱜᱨᱚᱦᱚ ᱠᱚᱦᱚᱸ ᱵᱟᱠᱚ ᱵᱮᱱᱟᱣ ᱠᱚᱜᱼᱟ, ᱪᱮᱫ ᱜᱮ ᱵᱟᱝ ᱵᱮᱱᱟᱣ ᱠᱚᱜᱼᱟ᱾ ᱡᱚᱠᱷᱚᱱ ᱵᱟᱝ ᱵᱮᱱᱟᱣ ᱠᱚᱜᱼᱟ, ᱛᱚᱵᱮ ᱟᱵᱚ ᱢᱟᱱᱣᱟ ᱫᱚ ᱚᱠᱟ ᱠᱷᱚᱡ ᱵᱚᱱ ᱦᱮᱡ ᱠᱚᱜᱼᱟ ᱱᱚᱣᱟ ᱫᱷᱟᱹᱨᱛᱤ ᱨᱮ? ᱮᱱᱛᱮ ᱫᱷᱟᱹᱨᱛᱤ ᱜᱮ ᱵᱟᱭ ᱵᱮᱱᱟᱣ ᱞᱮᱠᱷᱟᱡ᱾ ᱛᱚ ᱚᱱᱟ ᱤᱭᱟᱹ ᱛᱮᱜᱮ ᱟᱵᱚ ᱡᱚᱛᱚ, ᱵᱟᱝ ᱫᱚ ᱡᱟᱱᱣᱟᱨ, ᱵᱟᱝ ᱫᱚ ᱢᱟᱱᱣᱟ, ᱱᱚᱰᱮ ᱵᱷᱮᱜᱟᱨ ᱵᱟᱹᱱᱩᱜᱼᱟ᱾ ᱢᱮᱱᱠᱷᱟᱱ ᱟᱵᱚ ᱡᱚᱛᱚ ᱦᱚᱲ ᱜᱮ ᱤᱥᱥᱚᱨ ᱥᱟᱨᱦᱟᱣ ᱜᱮ ᱡᱟᱹᱨᱩᱲ ᱠᱟᱱ ᱛᱟᱵᱚᱱᱟ᱾ ᱛᱚ ᱴᱷᱤᱠ ᱜᱮᱭᱟ, ᱢᱟᱹᱥᱤ ᱨᱮᱱ ᱵᱤᱥᱣᱟᱹᱥᱤ ᱠᱚ, ᱛᱚ ᱛᱮᱦᱮᱧᱟᱜ ᱵᱷᱤᱰᱤᱭᱳ ᱨᱮ ᱡᱟᱦᱟᱸ ᱛᱤᱱᱟᱹᱜ ᱵᱚᱱ ᱜᱟᱯᱟᱞᱢᱟᱨᱟᱜ ᱠᱟᱱᱟ, ᱛᱚ ᱛᱮᱦᱮᱧᱟᱜ ᱵᱷᱤᱰᱤᱭᱳ ᱨᱮ ᱱᱩᱭ ᱢᱤᱨᱩ ᱪᱮᱬᱮ ᱴᱷᱮᱱ ᱠᱷᱚᱡ ᱟᱵᱚ ᱡᱟᱦᱟᱸ ᱵᱚᱱ ᱟᱸᱡᱚᱢᱮᱫ ᱠᱟᱱ ᱦᱟᱞᱮᱞᱩᱭᱟ ᱥᱮ ᱡᱤᱥᱩ ᱢᱟᱹᱥᱤ ᱡᱚᱛᱚ ᱦᱚᱲᱮ ᱫᱩᱞᱟᱹᱲᱮᱫ ᱵᱚᱱᱟ, ᱚᱱᱟ ᱵᱚᱱ ᱟᱸᱡᱚᱢᱮᱫ ᱠᱟᱱᱟ᱾ ᱮᱱᱛᱮ ᱱᱩᱭ ᱢᱤᱨᱩ ᱪᱮᱬᱮ ᱴᱷᱮᱱ ᱠᱷᱚᱡ ᱜᱮ ᱟᱵᱚ ᱪᱮᱫ ᱡᱟᱹᱨᱩᱲ ᱠᱟᱱ ᱛᱟᱵᱚᱱᱟ, ᱚᱱᱟ ᱦᱚᱸᱧ ᱢᱮᱱᱮᱫ ᱠᱟᱱᱟ᱾ ᱟᱨ ᱵᱟᱝᱠᱷᱟᱡ ᱯᱮ ᱢᱮᱱᱟ, ᱟᱞᱮ ᱫᱚ ᱵᱟᱞᱮ ᱥᱟᱨᱦᱟᱣ ᱤᱫᱤ ᱠᱟᱱ ᱞᱮᱠᱟ᱾ ᱢᱮᱱᱠᱷᱟᱱ ᱟᱯᱮ ᱡᱟᱦᱟᱸ ᱛᱤᱱᱟᱹᱜ ᱯᱮ ᱥᱟᱨᱦᱟᱣ ᱤᱫᱤ ᱠᱟᱱᱟ, ᱛᱚ ᱟᱯᱮ ᱠᱚᱣᱟᱜ ᱫᱚ ᱵᱟᱝ᱾ ᱚᱠᱚᱭ ᱠᱚ ᱵᱟᱠᱚ ᱥᱟᱨᱦᱟᱣ ᱤᱫᱤ ᱠᱟᱱᱟ, ᱩᱱᱠᱩ ᱠᱚᱧ ᱢᱮᱛᱟ ᱠᱚ ᱠᱟᱱᱟ, ᱡᱩᱫᱤ ᱤᱥᱥᱚᱨ ᱵᱟᱯᱮ ᱥᱟᱨᱦᱟᱣ ᱤᱫᱤ ᱠᱟᱱᱟ, ᱛᱚᱵᱮ ᱠᱷᱟᱱ ᱟᱯᱮ ᱱᱩᱭ ᱢᱤᱨᱩ ᱪᱮᱬᱮ ᱴᱷᱮᱡ ᱠᱷᱚᱡ ᱜᱮ ᱪᱮᱫ ᱡᱚᱝᱟᱱ ᱯᱮ᱾ ᱛᱚ ᱢᱟᱹᱥᱤ ᱨᱮᱱ ᱵᱤᱥᱣᱟᱹᱥᱤ ᱠᱚ, ᱛᱮᱦᱮᱧᱟᱜ ᱵᱷᱤᱰᱤᱭᱳ ᱨᱮ ᱡᱟᱦᱟᱸ ᱛᱤᱱᱟᱹᱜ ᱵᱚᱱ ᱜᱟᱯᱟᱞᱢᱟᱨᱟᱜ ᱠᱟᱱ, ᱛᱚ ᱛᱮᱦᱮᱧ ᱫᱚ ᱱᱚᱣᱟ ᱵᱟᱵᱚᱛ ᱨᱮ ᱟᱹᱜᱩ ᱦᱩᱭᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚ ᱠᱟᱜ ᱠᱟᱱᱟ᱾ ᱚᱱᱠᱟ ᱜᱮ ᱮᱴᱟᱜ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾ We all love Jesus. Jesus is life. Hallelujah. Jesus is